ᱛᱚ ᱛᱮᱦᱮᱧ ᱱᱚᱜᱼᱚᱭ 235 ᱵᱚᱪᱷᱚᱨ ᱯᱟᱨᱚᱢᱮᱱ ᱨᱮᱦᱚᱸ ᱵᱷᱟᱨᱚᱛ ᱡᱟᱠᱟᱛ ᱨᱮ ᱚᱫᱷᱤᱠᱟᱝᱥᱚ ᱦᱚᱲ ᱜᱮ ᱛᱤᱞᱠᱟᱹ ᱢᱩᱨᱢᱩᱣᱟᱜ ᱧᱩᱛᱩᱢ ᱵᱟᱝ ᱠᱚ ᱵᱟᱲᱟᱭᱟ ᱛᱮᱦᱮᱧ ᱫᱷᱟᱹᱵᱤᱡ᱾ ᱱᱚᱣᱟ ᱯᱤᱪᱷᱚᱱ ᱨᱮ ᱪᱮᱫ ᱨᱚᱦᱚᱥᱭᱚ ᱢᱮᱱᱟᱜᱼᱟ, ᱱᱚᱣᱟ ᱤᱫᱤ ᱠᱟᱛᱮ ᱤᱧᱟᱹᱜ ᱵᱤᱪᱟᱹᱨᱤᱧ ᱫᱚᱦᱚᱭᱟ᱾ ᱛᱚ ᱱᱚᱣᱟ ᱵᱤᱥᱚᱭ ᱡᱩᱫᱤ ᱵᱟᱰᱟᱭ ᱥᱮ ᱵᱩᱡᱷᱟᱹᱣ ᱥᱮ ᱩᱨᱩᱢ ᱦᱩᱭ ᱞᱮᱱᱠᱷᱟᱱ, ᱛᱟᱦᱞᱮ ᱛᱷᱚᱲᱟ ᱵᱮᱠᱜᱨᱟᱣᱩᱱᱰ ᱥᱮ ᱯᱟᱨᱥᱵᱷᱩᱢᱤ ᱪᱚᱨᱪᱟ ᱟᱞᱳᱪᱚᱱᱟ ᱨᱮᱱᱟᱜ ᱡᱟᱹᱨᱩᱲ ᱢᱮᱱᱟᱜᱼᱟ᱾ ᱛᱚ ᱥᱟᱛᱷᱤᱭᱳ, ᱛᱤᱞᱠᱟᱹ ᱢᱩᱨᱢᱩ ᱡᱟᱦᱟᱸ ᱵᱷᱟᱨᱚᱛ ᱨᱮᱱᱟᱜ ᱫᱷᱟᱹᱨᱛᱤ ᱨᱮ ᱡᱟᱱᱟᱢ ᱞᱮᱱ, ᱱᱤᱭᱟᱹ ᱵᱷᱟᱨᱚᱛ ᱨᱮᱱᱟᱜ ᱫᱷᱟᱹᱨᱛᱤ ᱨᱮ ᱡᱟᱱᱟᱢ ᱛᱟᱭᱱᱚᱢ ᱟᱨ 5, 7, 10, 12ᱴᱤ ᱜᱤᱫᱽᱨᱟᱹ ᱞᱮᱠᱟᱜᱮ ᱥᱟᱵᱷᱟᱵᱤᱠ ᱡᱤᱵᱚᱱ ᱡᱟᱯᱚᱱ ᱩᱱᱤ ᱦᱚᱸᱭ ᱡᱤᱵᱚᱱ ᱡᱟᱯᱚᱱᱮᱫ ᱠᱟᱱ ᱛᱟᱦᱮᱱᱟ᱾ ᱟᱨ ᱥᱟᱫᱷᱟᱨᱚᱱ ᱜᱤᱫᱽᱨᱟᱹ ᱪᱮᱫ ᱞᱮᱠᱟ ᱠᱚ ᱡᱤᱵᱚᱱ ᱡᱟᱯᱚᱱᱟ, ᱩᱱᱠᱩ ᱥᱟᱫᱷᱟᱨᱚᱱ ᱦᱚᱲ ᱪᱮᱫ ᱞᱮᱠᱟ ᱠᱚ ᱡᱤᱵᱚᱱ ᱡᱟᱯᱚᱱᱟ, ᱚᱱᱠᱟ ᱜᱮ ᱩᱱᱤ ᱦᱚᱸᱭ ᱡᱤᱵᱚᱱ ᱡᱟᱯᱚᱱᱮᱫ ᱠᱟᱱ ᱛᱟᱦᱮᱱᱟ᱾ ᱛᱚ ᱛᱤᱞᱠᱟᱹ ᱢᱟᱹᱡᱷᱤ ᱡᱚᱠᱷᱚᱱ ᱟᱡ ᱥᱟᱢᱟᱝ ᱨᱮ ᱱᱚᱣᱟ ᱵᱷᱟᱨᱚᱛ ᱵᱷᱩᱢᱤ ᱚᱨᱛᱷᱟᱛ ᱱᱚᱣᱟ ᱫᱷᱟᱹᱨᱛᱤ ᱵᱷᱩᱢᱤ ᱞᱩᱴᱩᱣᱟᱹ ᱧᱮᱞ ᱞᱮᱫᱟ, ᱱᱚᱣᱟ ᱵᱤᱨ ᱜᱟᱡᱟᱲ ᱡᱚᱝᱜᱚᱞ ᱟᱭᱟᱜ ᱢᱮᱫ ᱥᱟᱢᱟᱝ ᱨᱮ ᱞᱩᱴᱟᱹᱜ ᱧᱮᱞ ᱞᱮᱫᱟᱭ, ᱚᱱᱟ ᱥᱟᱶᱛᱮ ᱟᱵᱚᱣᱟᱜ ᱠᱷᱮᱛ ᱦᱟᱥᱟ ᱡᱩᱢᱤ ᱡᱟᱭᱜᱟ, ᱢᱮᱨᱚᱢ ᱥᱩᱠᱨᱤ, ᱚᱱᱟ ᱥᱟᱶ ᱥᱟᱶᱛᱮ ᱢᱟᱹᱭ ᱵᱤᱴᱤ ᱵᱟᱹᱦᱩᱣᱟᱜ ᱠᱚᱣᱟᱜ ᱢᱟᱱ ᱤᱡᱽᱡᱚᱛ ᱥᱚᱱᱢᱟᱱ ᱥᱟᱞᱟᱜ ᱛᱮ ᱠᱷᱮᱞᱣᱟᱲ ᱦᱩᱭᱩᱜ ᱨᱮᱱᱟᱜ ᱟᱡ ᱥᱟᱢᱟᱝ ᱨᱮ ᱟᱡ ᱢᱮᱫ ᱨᱮ ᱧᱮᱞ ᱟᱠᱟᱫᱟ ᱱᱚᱝᱠᱟᱱᱟᱜ ᱜᱷᱚᱴᱚᱱ᱾ ᱛᱚ ᱡᱚᱠᱷᱚᱱ ᱱᱚᱣᱟ ᱠᱚ ᱫᱨᱤᱥᱥᱚ ᱛᱤᱞᱠᱟᱹ ᱢᱟᱹᱡᱷᱤᱭᱟᱜ ᱥᱟᱢᱟᱝ ᱨᱮ ᱯᱷᱩᱴᱮᱞ ᱨᱟᱠᱟᱵ ᱮᱱᱟ, ᱛᱤᱞᱠᱟᱹ ᱢᱟᱹᱡᱷᱤᱭᱟᱜ ᱢᱮᱫ ᱥᱟᱢᱟᱝ ᱨᱮ ᱱᱚᱣᱟ ᱠᱚ ᱜᱷᱚᱴᱚᱱ ᱦᱩᱭ ᱞᱮᱱᱟ, ᱛᱚᱠᱷᱚᱱ ᱛᱤᱞᱠᱟᱹ ᱢᱟᱹᱡᱷᱤᱭᱟᱜ ᱵᱤᱪᱟᱨ ᱯᱚᱨᱤᱵᱚᱨᱛᱚᱱ ᱞᱮᱱᱟ᱾ ᱟᱨ ᱛᱚᱠᱷᱚᱱ ᱱᱚᱣᱟ ᱠᱚ ᱚᱱᱱᱟᱭ, ᱚᱛᱛᱟᱪᱟᱨ, ᱥᱳᱥᱚᱱ, ᱵᱚᱧᱪᱚᱱᱟ ᱥᱟᱞᱟᱜ ᱛᱮ ᱱᱚᱜᱼᱚᱭ ᱫᱤᱥᱚᱢ ᱞᱩᱴ ᱨᱮᱱᱟᱜ, ᱫᱷᱟᱹᱨᱛᱤ ᱞᱩᱴ ᱨᱮᱱᱟᱜ ᱡᱮ ᱠᱟᱨᱡᱚᱠᱨᱚᱢ ᱤᱱ ᱥᱚᱢᱚᱭ ᱠᱷᱚᱱ ᱪᱟᱞᱟᱜ ᱠᱟᱱ ᱛᱟᱦᱮᱱᱟ, ᱱᱚᱣᱟ ᱨᱳᱠ ᱨᱮᱱᱟᱜ, ᱱᱚᱣᱟ ᱯᱨᱚᱛᱤᱵᱟᱫ ᱨᱮᱱᱟᱜ ᱠᱚᱨᱢᱚᱥᱩᱪᱤ ᱦᱟᱛ ᱞᱮᱫᱟ᱾ ᱟᱨ ᱱᱚᱣᱟ ᱨᱳᱠ ᱟᱨ ᱯᱨᱚᱛᱤᱵᱟᱫ ᱨᱮᱱᱟᱜ ᱠᱚᱨᱢᱚᱥᱩᱪᱤ ᱨᱮᱜᱮ ᱩᱱᱤ ᱢᱤᱫᱴᱮᱱ ᱵᱤᱨᱟᱴ ᱯᱷᱟᱹᱨᱭᱟᱹᱫᱤ ᱛᱮᱭᱟᱨ ᱞᱮᱫ ᱠᱚᱣᱟ᱾ ᱛᱚ ᱡᱟᱦᱟᱸ ᱥᱚᱢᱚᱭ ᱩᱱᱤ ᱨᱮᱱ ᱯᱷᱟᱹᱫ ᱟᱨ ᱯᱷᱟᱹᱨᱭᱟᱹᱫᱤ ᱛᱮᱭᱟᱨ ᱞᱮᱫ ᱠᱚᱣᱟ, ᱥᱚᱝᱜᱨᱟᱢ ᱨᱮᱱᱟᱜ ᱯᱨᱚᱥᱛᱩᱛᱤ ᱮᱛᱚᱦᱚᱵ ᱞᱮᱫᱟ, ᱡᱟᱦᱟᱸ ᱥᱚᱝᱜᱨᱟᱢ ᱨᱮᱱᱟᱜ ᱯᱨᱚᱥᱛᱩᱛᱤᱭᱟᱜ ᱩᱫᱽᱫᱮᱥᱥᱚ ᱜᱮ ᱛᱟᱦᱮᱸ ᱠᱟᱱᱟ ᱡᱮ ᱱᱚᱣᱟ ᱫᱷᱟᱹᱨᱛᱤ ᱞᱩᱴ ᱥᱟᱶ ᱥᱟᱶᱛᱮ ᱡᱩᱢᱤ ᱡᱟᱭᱜᱟ, ᱜᱚᱜᱚ ᱵᱟᱵᱟ ᱵᱚᱭᱦᱟ ᱢᱤᱥᱤ ᱨᱮ ᱱᱟᱦᱟᱪᱟᱨ, ᱚᱛᱛᱟᱪᱟᱨ, ᱱᱚᱜᱼᱚᱭ ᱡᱮ ᱫᱤᱱᱮᱨ ᱯᱚᱨ ᱫᱤᱱ ᱱᱚᱣᱟ ᱠᱚ ᱪᱟᱞᱟᱜ ᱠᱟᱱ, ᱱᱚᱣᱟ ᱠᱚ ᱵᱤᱨᱳᱫᱷ ᱱᱩᱭ ᱩᱭᱦᱟᱹᱨ ᱜᱩᱱᱟᱹᱱ ᱥᱮ ᱮᱵᱷᱮᱱ ᱛᱤᱭᱟᱹᱜ ᱞᱮᱱ ᱛᱮᱜᱮ ᱱᱚᱣᱟ ᱵᱤᱨᱩᱫᱷ ᱨᱮ ᱢᱤᱫᱴᱮᱱ ᱯᱷᱟᱹᱨᱭᱟᱹ ᱛᱮᱭᱟᱨ ᱞᱮᱫᱟ᱾ ᱟᱨ ᱴᱷᱤᱠ ᱱᱚᱝᱠᱟᱱ ᱥᱚᱢᱚᱭ ᱨᱮ 1770 ᱥᱟᱞ ᱨᱮ ᱟᱹᱰᱤ ᱢᱟᱨᱟᱝ ᱢᱤᱫᱴᱮᱱ ᱟᱠᱟᱞ ᱦᱩᱭ ᱞᱮᱱᱟ, ᱟᱹᱰᱤ ᱢᱟᱨᱟᱝ ᱫᱩᱨᱵᱷᱤᱠᱠᱷᱚ ᱦᱩᱭ ᱞᱮᱱᱟ᱾ 1770 ᱥᱟᱞ ᱨᱮ ᱚᱠᱟᱴᱟᱜ ᱟᱠᱟᱞ ᱥᱮ ᱫᱩᱨᱵᱷᱤᱠᱠᱷᱚ ᱦᱩᱭ ᱞᱮᱱ, ᱠᱷᱚᱨᱟ ᱦᱩᱭ ᱞᱮᱱ, ᱛᱤᱦᱤᱧᱟᱜ ᱛᱟᱹᱨᱤᱠᱷ ᱫᱷᱟᱹᱵᱤᱡ ᱚᱱᱠᱟᱱ ᱟᱠᱟᱞ ᱫᱚ ᱟᱨ ᱫᱤᱛᱤᱭᱚ ᱵᱟᱝ ᱦᱩᱭ ᱟᱠᱟᱱᱟ᱾ ᱛᱚ ᱚᱱᱟ ᱟᱠᱟᱞ ᱮᱢᱚᱱ ᱟᱠᱟᱞᱮ ᱟᱠᱟᱞ ᱞᱮᱫᱟ, ᱨᱮᱸᱜᱮᱡ ᱛᱮ ᱦᱚᱲ ᱠᱚ ᱜᱩᱡᱩᱜᱚᱜ ᱠᱟᱱ ᱛᱟᱦᱮᱸᱫ᱾ ᱟᱨ ᱴᱷᱤᱠ ᱚᱱᱠᱟᱱ ᱥᱚᱢᱚᱭ ᱨᱮ ᱱᱚᱣᱟ ᱫᱤᱥᱚᱢ ᱨᱮ ᱡᱟᱦᱟᱸᱭ ᱡᱳᱛᱫᱟᱨ, ᱡᱚᱢᱤᱫᱟᱨ, ᱥᱩᱫᱽᱠᱷᱳᱨ ᱢᱚᱦᱟᱡᱚᱱ ᱠᱚᱠᱚ ᱛᱟᱦᱮᱸ ᱠᱟᱱ, ᱟᱨ ᱱᱚᱣᱟ ᱫᱤᱥᱚᱢ ᱨᱮᱱ ᱨᱟᱡᱽ, ᱩᱱ ᱥᱚᱢᱚᱭ ᱵᱨᱤᱴᱤᱥᱟᱜ ᱨᱟᱡᱽ ᱛᱟᱦᱮᱸ ᱠᱟᱱ, ᱱᱩᱠᱩ ᱢᱤᱞᱮ ᱡᱩᱞᱮ ᱨᱟᱡᱽ ᱠᱟᱡᱽ ᱠᱚ ᱪᱟᱞᱟᱣᱮᱫ ᱠᱟᱱ ᱛᱟᱦᱮᱱᱟ᱾ ᱛᱚ ᱱᱩᱠᱩ ᱡᱚᱠᱷᱚᱱ ᱵᱨᱤᱴᱤᱥ ᱟᱨ ᱱᱚᱣᱟ ᱫᱤᱥᱚᱢ ᱨᱮᱱ ᱡᱳᱛᱫᱟᱨ, ᱡᱚᱢᱤᱫᱟᱨ, ᱩᱪᱪᱚ ᱵᱚᱨᱱᱚ ᱨᱮᱱ ᱦᱚᱲ ᱢᱤᱞᱮ ᱡᱩᱞᱮ ᱠᱚ ᱨᱟᱡᱽ ᱮᱫ ᱠᱟᱱ ᱛᱟᱦᱮᱱᱟ, ᱛᱚ ᱛᱚᱛᱠᱟᱞᱤᱱ ᱡᱮ ᱟᱱᱟᱡ ᱯᱟᱹᱛᱤ, ᱯᱷᱚᱥᱚᱞ ᱯᱟᱹᱱᱤ ᱛᱟᱦᱮᱸ ᱠᱟᱱ, ᱥᱟᱱᱟᱢ ᱠᱚ ᱜᱳᱰᱟᱣᱩᱱ ᱡᱚᱛᱚ ᱪᱟᱵᱟ ᱞᱮᱫᱟ᱾ ᱛᱚ ᱱᱚᱛᱮ ᱢᱤᱫ ᱥᱮᱱ ᱪᱟᱞᱟᱜ ᱠᱟᱱᱟ ᱫᱷᱟᱹᱨᱛᱤ ᱞᱩᱴ, ᱜᱚᱜᱚ ᱵᱟᱵᱟ ᱵᱚᱭᱦᱟ ᱢᱤᱥᱤ ᱪᱮᱛᱟᱱ ᱨᱮ ᱚᱱᱱᱟᱭ ᱚᱛᱛᱟᱪᱟᱨ, ᱡᱩᱢᱤ ᱡᱟᱭᱜᱟ ᱪᱮᱛᱟᱱ ᱨᱮ ᱠᱚᱵᱡᱟ, ᱟᱨ ᱱᱚᱛᱮ ᱢᱤᱫ ᱥᱮᱫ ᱨᱮ ᱪᱟᱞᱟᱜ ᱠᱟᱱᱟ ᱠᱷᱚᱨᱟ ᱛᱮ ᱦᱚᱲ ᱠᱚ ᱜᱩᱡᱩᱜ ᱠᱟᱱᱟ, ᱟᱠᱟᱞ ᱛᱮ ᱡᱚᱢ ᱧᱩ ᱵᱟᱝ ᱛᱮ ᱦᱚᱲ ᱠᱚ ᱜᱩᱡᱩᱜ ᱠᱟᱱᱟ᱾ ᱛᱚ ᱱᱚᱝᱠᱟᱱ ᱯᱚᱨᱤᱥᱛᱷᱤᱛᱤ ᱨᱮ ᱩᱱᱤ 1771 ᱥᱟᱞ ᱨᱮ ᱯᱨᱚᱛᱷᱚᱢ ᱫᱩᱥᱥᱟᱦᱚᱥᱤᱠ ᱚᱵᱷᱤᱡᱟᱱ ᱮ ᱪᱟᱞᱟᱣ ᱞᱮᱫᱟ, ᱡᱟᱦᱟᱸ ᱫᱚ ᱨᱟᱢᱜᱚᱲ ᱨᱮᱱᱟᱜ ᱡᱳᱛᱫᱟᱨ ᱡᱚᱢᱤᱫᱟᱨ ᱥᱟᱞᱟᱜ ᱛᱮ ᱤᱝᱨᱮᱡᱽ ᱠᱳᱢᱯᱟᱱᱤ ᱠᱚᱣᱟᱜ ᱡᱟᱦᱟᱸ ᱠᱷᱟᱡᱟᱱᱟ ᱛᱟᱦᱮᱸ ᱠᱟᱱ, ᱱᱮᱛᱟᱨᱟᱜ ᱨᱮᱫᱚ ᱵᱚᱱ, ᱛᱟᱹᱨᱤᱠᱷ ᱨᱮᱫᱚ ᱵᱚᱱ ᱢᱮᱱ ᱞᱮᱠᱷᱟᱡ ᱞᱟᱹᱴᱩ ᱞᱟᱹᱴᱩ ᱜᱳᱰᱟᱣᱩᱱ ᱡᱮ ᱛᱟᱦᱮᱸ ᱠᱟᱱ, ᱠᱩᱴᱷᱤ ᱠᱚ ᱢᱮᱛᱟᱜ ᱠᱟᱱ ᱛᱟᱦᱮᱱᱟ, ᱚᱱᱟ ᱠᱩᱴᱷᱤ ᱠᱚ ᱞᱩᱴ ᱞᱮᱫᱟ ᱛᱤᱞᱠᱟᱹ ᱵᱟᱵᱟᱣᱟᱜ ᱱᱮᱛᱨᱤᱛᱛᱚ ᱛᱮ᱾ ᱟᱨ ᱫᱤᱥᱚᱢ ᱨᱮᱱ ᱦᱚᱲ ᱡᱟᱦᱟᱸᱭ ᱨᱮᱸᱜᱮᱡ ᱛᱮᱠᱚ ᱜᱩᱡᱩᱜ ᱠᱟᱱ ᱛᱟᱦᱮᱱᱟ, ᱱᱩᱠᱩ ᱵᱤᱞᱦᱟᱹ ᱵᱚᱱᱴᱚᱱᱟᱜ ᱠᱚ ᱛᱟᱦᱮᱱᱟ᱾ ᱛᱚ ᱡᱟᱦᱟᱸ ᱥᱚᱢᱚᱭ ᱫᱷᱟᱹᱨᱛᱤ ᱨᱮᱱ ᱥᱚᱨᱵᱚᱥᱚᱠᱛᱤᱢᱟᱱ ᱥᱚᱠᱛᱤ ᱚᱨᱛᱷᱟᱛ ᱵᱨᱤᱴᱤᱥ ᱫᱚ ᱩᱱ ᱥᱚᱢᱚᱭ ᱛᱚᱛᱠᱟᱞᱤᱱ ᱥᱚᱢᱚᱭ ᱨᱮᱫᱚ ᱫᱷᱟᱹᱨᱛᱤ ᱡᱟᱠᱟᱛ ᱨᱮᱱ ᱥᱚᱨᱵᱚᱥᱚᱠᱛᱤᱢᱟᱱ ᱢᱤᱫᱴᱮᱱ ᱥᱚᱠᱛᱤ ᱠᱚ ᱛᱟᱦᱮᱸ ᱠᱟᱱᱟ᱾ ᱛᱚ ᱡᱟᱦᱟᱸ ᱥᱚᱢᱚᱭ ᱫᱷᱟᱹᱨᱛᱤ ᱨᱮᱱ ᱥᱚᱨᱵᱚ ᱥᱚᱠᱛᱤᱢᱟᱱ ᱥᱚᱠᱛᱤ ᱵᱤᱨᱩᱫᱷ ᱨᱮ ᱟᱣᱟᱡ ᱮ ᱨᱟᱠᱟᱵ ᱞᱮᱫᱟ, ᱤᱱ ᱥᱚᱢᱚᱭ ᱩᱱᱤᱭᱟᱜ ᱵᱚᱭᱮᱥ ᱢᱟᱛᱨᱚ 20 ᱠᱷᱚᱱ 21 ᱵᱚᱪᱷᱚᱨ ᱛᱟᱦᱮᱸ ᱠᱟᱱᱟ᱾ ᱛᱚ ᱟᱵᱚ ᱵᱚᱱ ᱜᱩᱱᱟᱹᱱ ᱫᱟᱲᱮᱭᱟᱜᱼᱟ, ᱱᱤᱭᱟᱹᱛᱮ ᱢᱤᱫᱴᱮᱱ ᱟᱱᱫᱟᱡᱟ ᱵᱚᱱ ᱞᱟᱜᱟᱣ ᱫᱟᱲᱮᱭᱟᱜᱼᱟ ᱡᱮ ᱩᱱᱟᱹᱜ ᱛᱤᱱᱟᱹᱜ ᱟᱱ ᱞᱟᱥᱮᱨ ᱦᱟᱛᱟᱝ ᱦᱩᱫᱤᱥ ᱜᱩᱱᱟᱹᱱᱟᱱ ᱦᱚᱲᱮ ᱛᱟᱦᱮᱸ ᱠᱟᱱᱛᱮ, ᱤᱱᱟᱹ ᱠᱟᱪᱟ ᱵᱚᱭᱮᱥ ᱩᱢᱮᱨ ᱨᱮ ᱱᱤᱱ ᱢᱟᱨᱟᱝ ᱫᱩᱥᱥᱟᱦᱚᱥᱤᱠ ᱚᱵᱷᱤᱡᱟᱱ ᱮ ᱪᱟᱞᱟᱣ ᱞᱮᱫᱟ᱾ ᱛᱮᱦᱮᱧᱟᱜ ᱛᱟᱹᱨᱤᱠᱷ ᱨᱮ ᱟᱵᱚ ᱡᱩᱫᱤ ᱵᱨᱤᱴᱤᱥᱟᱜ ᱤᱛᱤᱦᱟᱥ ᱵᱚᱱ ᱯᱟᱲᱦᱟᱣ ᱞᱮᱠᱷᱟᱱ, ᱩᱱᱠᱩ ᱫᱷᱟᱹᱨᱛᱤ ᱨᱮᱱᱟᱜ ᱛᱮᱦᱮᱧᱟᱜ ᱛᱟᱹᱨᱤᱠᱷ ᱨᱮ ᱯᱨᱟᱭ 211 12ᱴᱤ ᱫᱤᱥᱚᱢ ᱢᱮᱱᱟᱜᱼᱟ, ᱯᱨᱚᱛᱮᱠᱴᱤ ᱫᱤᱥᱚᱢ ᱠᱚᱢ ᱵᱮᱥᱤ ᱠᱚ ᱨᱟᱡᱽ ᱠᱟᱫᱟ᱾ ᱩᱱᱟᱹᱜ ᱥᱚᱠᱛᱤᱥᱟᱞᱤ ᱦᱚᱲ ᱪᱮᱛᱟᱱ ᱨᱮ ᱠᱟᱹᱴᱩᱵ ᱟᱨ ᱩᱝᱞᱤ ᱩᱫᱩᱜ ᱥᱟᱶᱛᱮ ᱟᱱᱫᱳᱞᱚᱱ ᱨᱮᱱᱟᱜ ᱥᱮᱸᱜᱮᱞ ᱮ ᱥᱟᱞᱜᱟᱣ ᱞᱮᱫᱟ ᱵᱟᱵᱟ ᱛᱤᱞᱠᱟᱹ ᱢᱟᱹᱡᱷᱤ᱾ ᱟᱨ ᱡᱟᱦᱟᱸ ᱥᱚᱢᱚᱭ ᱵᱟᱵᱟ ᱛᱤᱞᱠᱟᱹ ᱢᱟᱹᱡᱷᱤ ᱱᱚᱣᱟ ᱫᱷᱟᱹᱨᱛᱤ ᱡᱮ ᱞᱩᱴᱚᱜ ᱠᱟᱱ, ᱫᱷᱟᱹᱨᱛᱤ ᱠᱚ ᱞᱩᱴᱮ ᱠᱟᱱ, ᱵᱚᱱᱚᱡ ᱥᱚᱢᱯᱚᱫ, ᱠᱚᱭᱞᱟ ᱥᱚᱢᱯᱚᱫ ᱛᱷᱮᱠᱮ, ᱵᱚᱱ ᱨᱮᱱᱟᱜ ᱥᱚᱢᱯᱚᱫ ᱛᱷᱮᱠᱮ, ᱚᱱᱟ ᱥᱟᱶ ᱥᱟᱶᱛᱮ ᱟᱵᱚᱨᱮᱱ ᱦᱚᱲ ᱠᱚᱣᱟᱜ ᱠᱷᱮᱛ ᱠᱷᱟᱹᱨᱟᱹᱭ, ᱥᱤᱢᱟᱹ ᱰᱟᱹᱰᱤ, ᱜᱟᱹᱭ ᱰᱟᱝᱨᱟ, ᱢᱤᱦᱩ ᱢᱮᱨᱚᱢ, ᱵᱟᱹᱦᱩ ᱵᱤᱴᱤ ᱠᱚ ᱪᱮᱛᱟᱱ ᱨᱮ ᱡᱟᱦᱟᱸ ᱞᱩᱴ ᱪᱟᱞᱟᱜ ᱠᱟᱱ ᱛᱟᱦᱮᱱᱚᱜ, ᱚᱱᱟ ᱚᱠᱛᱚ ᱴᱷᱤᱠ ᱚᱱᱠᱟᱱ ᱚᱠᱛᱚ ᱨᱮ ᱛᱤᱞᱠᱟᱹ ᱢᱟᱹᱡᱷᱤ ᱱᱚᱣᱟ ᱵᱤᱨᱩᱫᱽ ᱨᱮ ᱟᱣᱟᱡ ᱮ ᱨᱟᱠᱟᱵ ᱞᱮᱫᱟ᱾ ᱟᱨ ᱩᱱᱤ ᱡᱚᱠᱷᱚᱱ ᱟᱣᱟᱡ ᱮ ᱨᱟᱠᱟᱵᱟ, ᱤᱱ ᱥᱚᱢᱚᱭ ᱩᱱᱤ ᱦᱩᱰᱤᱧ ᱩᱢᱮᱨ ᱨᱮᱱ ᱠᱚᱲᱟᱭ ᱛᱟᱦᱮᱸ ᱠᱟᱱᱟ, 20-21 ᱵᱚᱪᱷᱚᱨ ᱵᱚᱭᱚᱥ ᱫᱚ ᱟᱹᱰᱤ ᱡᱟᱹᱥᱛᱤ ᱵᱚᱭᱚᱥ ᱵᱟᱝ᱾ ᱛᱚ ᱛᱤᱱ ᱢᱟᱨᱟᱝ ᱤᱱᱴᱮᱞᱮᱠᱪᱩᱣᱟᱞ ᱩᱭᱦᱟᱹᱨ ᱜᱩᱱᱟᱹᱱᱟᱱ ᱦᱚᱲᱮ ᱛᱟᱦᱮᱸ ᱠᱟᱱᱟ, ᱩᱱᱤ ᱟᱵᱚ ᱱᱤᱭᱟᱹᱛᱮ ᱟᱱᱫᱟᱡᱟ ᱵᱚᱱ ᱞᱟᱜᱟᱣ ᱫᱟᱲᱮᱭᱟᱜᱼᱟ᱾ ᱱᱚᱣᱟ ᱥᱚᱢᱚᱥᱥᱟ᱾ ᱚᱸᱰᱮ ᱯᱚᱥ ᱦᱩᱭᱩᱜᱼᱟ, ᱯᱚᱥ ᱢᱮ᱾ ᱞᱟᱭᱤᱵᱷ ᱵᱟᱝ ᱯᱚᱥᱚᱜᱼᱟ᱾ Post to profile. Post profile. ᱢᱤᱫᱴᱮᱱ ᱡᱮᱱᱟᱨᱮᱴᱚᱨ ᱛᱮ ᱵᱟᱭ ᱴᱟᱱᱟᱣ ᱫᱟᱲᱮᱭᱟᱜ ᱠᱟᱱᱟ, ᱵᱟᱝ? ᱡᱮᱱᱟᱨᱮᱴᱚᱨ ᱞᱟᱜᱟᱜ ᱠᱟᱱᱟ ᱥᱮ ᱪᱮᱫ? ᱡᱮᱴᱟ ᱢᱮᱱᱟᱜᱼᱟ, ᱚᱱᱟ ᱛᱮᱫᱚ ᱦᱩᱭ ᱠᱚᱜᱼᱟ, ᱢᱮᱱᱠᱷᱟᱱ ᱚᱱᱟ ᱤᱭᱟᱹ ᱞᱟᱭᱤᱱ ᱯᱟᱥᱮ ᱟᱨᱦᱚᱸ ᱦᱮᱡ, ᱞᱟᱭᱤᱱ ᱚᱠᱟ ᱪᱟᱞᱟᱜ ᱦᱤᱡᱩᱜ ᱠᱟᱱᱟ, ᱪᱟᱞᱟᱜ ᱠᱟᱱᱟ᱾ ᱞᱟᱭᱤᱱ ᱦᱚᱸ ᱪᱟᱞᱟᱣ ᱮᱱᱟ, ᱵᱟᱝ ᱪᱟᱞᱟᱣ ᱮᱱᱟ᱾ ᱦᱮᱞᱳ᱾ ᱡᱮᱱᱟᱨᱮᱴᱚᱨ ᱫᱚ ᱡᱮᱱᱟᱨᱮᱴᱚᱨ ᱛᱮᱜᱮ ᱪᱟᱞᱟᱜᱼᱟ᱾ ᱛᱚ ᱡᱮᱱᱟᱨᱮᱴᱚᱨ ᱚᱱᱟ ᱠᱚ ᱥᱮᱴ ᱢᱮᱱᱟᱜ ᱜᱮᱭᱟ᱾ ᱜᱟᱯᱟ 13 ᱛᱟᱹᱨᱤᱠᱷ ᱜᱟᱯᱟ ᱱᱚᱣᱟ ᱧᱮᱞ ᱛᱮᱜᱮ ᱴᱷᱤᱠ ᱦᱩᱭᱩᱜᱼᱟ᱾ ᱱᱚᱣᱟ ᱫᱚ ᱤᱛᱤᱦᱟᱥ ᱠᱟᱱᱟ᱾ ᱞᱳᱰ ᱵᱟᱭ ᱴᱟᱱᱟᱣ ᱫᱟᱲᱮᱭᱟᱜ ᱠᱟᱱᱟ᱾ ᱞᱳᱰ ᱵᱟᱭ ᱴᱟᱱᱟᱣ ᱫᱟᱲᱮᱭᱟᱜ ᱠᱟᱱ ᱠᱷᱟᱡ ᱫᱚ ᱢᱟᱭᱤᱠ ᱢᱚᱛᱚ ᱪᱟᱞᱟᱣ ᱦᱩᱭᱩᱜᱼᱟ, ᱠᱤᱝᱵᱟ ᱵᱚᱠᱥ ᱢᱚᱛᱚ᱾ ᱡᱚᱛᱚ ᱫᱚ ᱢᱤᱫ ᱫᱷᱟᱣ ᱛᱮᱫᱚ ᱵᱟᱝ ᱪᱟᱞᱟᱣ ᱦᱩᱭᱩᱜᱼᱟ᱾ ᱦᱮᱸ? ᱛᱟᱦᱚᱞᱮ ᱢᱟᱭᱤᱠ ᱢᱚᱛᱚ ᱪᱟᱞᱟᱣ ᱦᱩᱭᱩᱜᱼᱟ᱾ ᱱᱤᱭᱟᱹ ᱫᱚ ᱤᱱᱟᱹ ᱵᱤᱠᱚᱞᱯᱚ ᱫᱚ ᱵᱟᱠᱚ ᱧᱟᱢ ᱮᱫᱟ᱾ ᱚᱱᱟ ᱫᱚ ᱚᱯᱟᱨᱮᱴᱚᱨ ᱜᱮ ᱵᱷᱟᱞᱮ ᱵᱩᱡᱷᱟᱹᱣᱟ᱾ ᱟᱨ ᱪᱟᱞᱟᱣ᱾ ᱦᱮᱸ? ᱵᱚᱱᱫᱚᱭᱟ? ᱴᱷᱤᱠ ᱜᱮᱭᱟ, ᱨᱚᱲ ᱦᱩᱭᱩᱜᱼᱟ᱾ ᱨᱚᱲ ᱫᱚᱧ ᱨᱚᱲ ᱫᱟᱲᱮᱭᱟᱜ ᱜᱮᱭᱟ᱾ ᱟᱨᱮ ᱟᱯᱮ ᱤᱭᱟᱹ ᱨᱮ, ᱫᱩᱨᱜᱟᱯᱩᱨ ᱨᱮ᱾ ᱦᱮᱸ, ᱪᱟᱞᱟᱜ ᱠᱟᱱᱟ, ᱪᱟᱞᱟᱜ ᱠᱟᱱᱟ, ᱦᱤᱡᱩᱜ ᱠᱟᱱᱟ, ᱢᱮᱥᱨᱟᱢ ᱥᱟᱵᱟᱜ ᱵᱚᱦᱚᱜ ᱵᱚᱞᱚᱱ ᱢᱟ᱾ ᱞᱟᱭᱤᱱ ᱵᱟᱝ ᱞᱟᱜᱟᱜᱼᱟ, ᱥᱟᱱᱟᱢ ᱵᱚᱸᱜᱟ ᱞᱮ ᱡᱩᱞ ᱠᱮᱫᱟ᱾ ᱴᱷᱤᱠ ᱚᱱᱠᱟᱱᱟᱜ ᱢᱤᱫᱴᱮᱱ ᱵᱤᱥᱚᱭ ᱠᱟᱱᱟ᱾ ᱦᱮᱞᱳ᱾ ᱠᱚᱨᱤᱭᱟ᱾ ᱠᱚᱨᱤᱭᱟ᱾ ᱟᱨ ᱞᱟᱭᱤᱵᱷ ᱪᱟᱞᱟᱜ ᱠᱟᱱᱟ ᱛᱚ, ᱦᱚᱲ ᱠᱚ ᱧᱮᱞ ᱮᱫᱟ, ᱰᱤᱥᱴᱟᱵᱚᱜ ᱠᱟᱱᱟ, ᱰᱤᱥᱴᱟᱵ ᱫᱟᱠᱚ᱾ Hello, hello. Hello, hello. Hello. Line ᱨᱮᱱᱟᱜ ᱟᱹᱰᱤ ᱥᱚᱢᱚᱥᱥᱟ ᱦᱩᱭᱩᱜ ᱠᱟᱱᱟ᱾ ᱛᱚ ᱡᱟᱦᱟᱸ ᱥᱚᱢᱚᱭ ᱱᱚᱣᱟ ᱫᱷᱟᱹᱨᱛᱤ ᱵᱷᱩᱢᱤ ᱞᱩᱴ ᱪᱟᱞᱟᱜ ᱠᱟᱱᱟ, ᱵᱤᱨ ᱜᱟᱡᱟᱲ ᱞᱩᱴ ᱪᱟᱞᱟᱜ ᱠᱟᱱᱟ, ᱜᱚᱜᱚ ᱵᱟᱵᱟ ᱵᱚᱭᱦᱟ ᱢᱤᱥᱤ ᱛᱟᱢᱟᱢ ᱪᱮᱛᱟᱱ ᱨᱮ ᱞᱩᱴ ᱪᱟᱞᱟᱜ ᱠᱟᱱᱟ, ᱟᱨ ᱱᱚᱣᱟ ᱞᱩᱴ ᱨᱮᱱᱟᱜ ᱥᱩᱛᱨᱚᱯᱟᱛ ᱮᱦᱚᱵ ᱞᱮᱱᱟ ᱤᱱ ᱠᱷᱚᱱ ᱜᱮ᱾ ᱟᱵᱚ ᱵᱚᱱ ᱵᱟᱲᱟᱭ ᱜᱮᱭᱟ ᱡᱮ ᱤᱭᱩᱨᱳᱯ ᱨᱮ ᱛᱚᱛᱷᱟ ᱤᱝᱞᱚᱱᱰ ᱨᱮ ᱥᱤᱞᱯᱚ ᱵᱤᱯᱞᱚᱵ ᱡᱮ ᱦᱩᱭ ᱞᱮᱱ, ᱤᱱᱰᱟᱥᱴᱨᱤᱭᱟᱞ ᱨᱮᱵᱷᱩᱞᱩᱥᱚᱱ ᱡᱮ ᱦᱩᱭ ᱞᱮᱱ, ᱚᱱᱟ ᱥᱤᱞᱯᱚ ᱵᱤᱯᱞᱚᱵ ᱯᱤᱪᱷᱚᱱ ᱨᱮ ᱵᱷᱟᱨᱚᱛ ᱨᱮᱱᱟᱜ ᱟᱹᱰᱤ ᱢᱟᱨᱟᱝ ᱚᱵᱚᱫᱟᱱ ᱦᱮᱱᱟᱜᱼᱟ᱾ ᱚᱸᱰᱮ ᱥᱤᱞᱯᱚ ᱵᱤᱯᱞᱚᱵ ᱩᱱᱱᱚᱛᱚᱭ ᱞᱟᱹᱜᱤᱫ ᱱᱚᱸᱰᱮ ᱠᱷᱚᱱ ᱡᱮ ᱥᱚᱠᱛᱤ ᱨᱮᱱᱟᱜ ᱥᱳᱨᱥ ᱞᱟᱜᱟᱜ ᱠᱟᱱ ᱛᱟᱦᱮᱱᱟ, ᱠᱚᱭᱞᱟ ᱛᱷᱮᱠᱮ ᱥᱩᱨᱩ ᱠᱚᱨᱮ ᱫᱤᱥᱚᱢ ᱨᱮ ᱨᱮᱞ ᱞᱟᱭᱤᱱ ᱥᱛᱷᱟᱯᱚᱱ ᱨᱮᱱᱟᱜ ᱠᱟᱨᱡᱚᱠᱨᱚᱢ ᱨᱮ ᱩᱱ ᱥᱚᱢᱚᱭ ᱠᱟᱴ ᱠᱚ ᱵᱮᱵᱚᱦᱟᱨᱮᱫ ᱠᱟᱱ᱾ ᱛᱚ ᱱᱚᱣᱟ ᱟᱵᱚ ᱫᱤᱥᱚᱢ ᱠᱷᱚᱱ ᱵᱤᱨ ᱜᱟᱡᱟᱲ ᱠᱷᱚᱱ ᱟᱭᱢᱟ ᱠᱟᱹᱢᱤ ᱥᱟᱨᱡᱚᱢ ᱠᱟᱴ ᱠᱚᱠᱚ ᱤᱫᱤ ᱟᱠᱟᱫᱟ ᱚᱱᱟ ᱫᱤᱥᱚᱢ ᱨᱮ᱾ ᱛᱚ ᱩᱱ ᱥᱚᱢᱚᱭ ᱡᱮ ᱱᱚᱜᱼᱚᱭ ᱫᱷᱟᱹᱨᱛᱤ ᱪᱮᱛᱟᱱ ᱨᱮ ᱞᱩᱴ, ᱠᱷᱮᱛ ᱦᱟᱥᱟ ᱡᱩᱢᱤ ᱡᱟᱭᱜᱟ, ᱚᱱᱟ ᱥᱟᱶᱛᱮ ᱜᱚᱜᱚ ᱵᱟᱵᱟ ᱵᱚᱭᱦᱟ ᱢᱤᱥᱤ ᱛᱟᱢᱟᱢ ᱪᱮᱛᱟᱱ ᱨᱮ ᱡᱮ ᱞᱩᱴ ᱮ ᱧᱮᱞᱮᱫ ᱠᱟᱱ ᱛᱟᱦᱮᱱᱟ, ᱛᱚ ᱱᱚᱣᱟ ᱞᱩᱴ ᱵᱤᱨᱳᱫᱷ ᱨᱮ ᱩᱱᱤ ᱟᱱᱫᱳᱞᱚᱱ ᱮ ᱪᱟᱞᱟᱣ ᱞᱮᱫᱟ᱾ ᱟᱨ ᱱᱚᱣᱟ ᱡᱮ ᱫᱷᱟᱹᱨᱛᱤ ᱞᱩᱴᱩᱜ ᱨᱮᱱᱟᱜ ᱟᱱᱫᱳᱞᱚᱱ ᱨᱮ ᱩᱱᱤ ᱯᱨᱚᱛᱤᱵᱟᱫ ᱮ ᱪᱟᱞᱟᱣ ᱞᱮᱫ, ᱚᱠᱚᱭ ᱫᱷᱟᱹᱨᱛᱤ ᱫᱩᱞᱟᱹᱲᱤᱭᱟᱹ, ᱫᱤᱥᱚᱢ ᱫᱩᱞᱟᱹᱲᱤᱭᱟᱹ, ᱫᱮᱥᱚ ᱯᱨᱮᱢᱤᱠ ᱢᱮᱱ ᱜᱟᱱᱚᱜᱼᱟ, ᱩᱱᱤ ᱫᱮᱥ ᱯᱨᱮᱢᱤᱠ ᱨᱮᱱᱟᱜ ᱧᱩᱛᱩᱢ ᱨᱮ ᱵᱟᱹᱱᱩᱜ ᱛᱟᱭᱟ᱾ ᱫᱮᱥ ᱯᱨᱮᱢᱤᱠ ᱨᱮᱱᱟᱜ ᱧᱩᱛᱩᱢ ᱨᱮ ᱮᱴᱟᱜ ᱦᱚᱲᱟᱜ ᱞᱤᱥᱴ ᱢᱮᱱᱟᱜᱼᱟ, ᱡᱟᱦᱟᱸᱭ ᱫᱚ ᱫᱮᱥ ᱯᱨᱮᱢᱤᱠ ᱠᱳᱱᱳ ᱚᱝᱥᱮ, ᱠᱳᱱᱳ ᱢᱟᱯᱫᱚᱱᱰᱚ ᱛᱮᱜᱮ ᱫᱮᱥ ᱯᱨᱮᱢᱤᱠ ᱵᱟᱝ ᱠᱚ ᱞᱮᱠᱷᱟᱜᱼᱟ᱾ ᱵᱷᱟᱨᱚᱛ ᱨᱮᱱ ᱯᱨᱚᱛᱷᱚᱢ ᱥᱟᱫᱷᱤᱱᱚᱛᱟ ᱥᱚᱝᱜᱨᱟᱢ ᱨᱮᱱ ᱥᱮᱸᱜᱮᱞ ᱮ ᱥᱟᱞᱜᱟᱣ ᱞᱮᱫᱟ, ᱟᱡᱟᱫᱤ ᱨᱮᱱᱟᱜ ᱥᱮ ᱯᱷᱩᱨᱜᱟᱹᱞ ᱨᱮᱱᱟᱜ ᱥᱮᱸᱜᱮᱞ ᱮ ᱡᱩᱞ ᱞᱮᱫᱟ ᱯᱨᱚᱛᱷᱚᱢ ᱵᱟᱵᱟ ᱛᱤᱞᱠᱟᱹ ᱢᱟᱹᱡᱷᱤ, ᱢᱮᱱᱠᱷᱟᱱ ᱧᱩᱛᱩᱢ ᱦᱩᱭᱮᱱ ᱛᱟᱭᱟ ᱢᱚᱝᱜᱚᱞ ᱯᱟᱱᱰᱮᱭᱟ᱾ ᱫᱮᱥ ᱯᱨᱮᱢᱤᱠ ᱨᱮ ᱢᱚᱦᱟᱛᱢᱟ ᱜᱟᱱᱫᱷᱤ, ᱩᱢᱩᱠ ᱜᱟᱱᱫᱷᱤ, ᱛᱩᱢᱩᱠ ᱜᱟᱱᱫᱷᱤᱣᱟᱜ ᱧᱩᱛᱩᱢᱮᱢ ᱧᱟᱢᱟ, ᱟᱨᱦᱚᱸ ᱵᱤᱵᱷᱤᱱᱱᱚ ᱜᱟᱱᱫᱷᱤᱭᱟᱜ ᱧᱩᱛᱩᱢᱮᱢ ᱧᱟᱢᱟ᱾ ᱢᱮᱱᱠᱷᱟᱱ ᱚᱠᱚᱭ ᱟᱥᱞᱤ ᱫᱮᱥ ᱯᱨᱮᱢᱤᱠ ᱠᱟᱱᱟᱭ, ᱟᱥᱞᱤ ᱫᱷᱟᱹᱨᱛᱤ ᱫᱩᱞᱟᱹᱲᱤᱭᱟᱹ ᱠᱟᱱᱟᱭ, ᱩᱱᱤ ᱵᱟᱵᱟ ᱛᱤᱞᱠᱟᱹ ᱢᱟᱹᱡᱷᱤᱭᱟᱜ ᱧᱩᱛᱩᱢ ᱫᱚ ᱵᱟᱹᱱᱩᱜ᱾ ᱵᱷᱟᱨᱚᱛ ᱵᱷᱩᱢᱤ ᱨᱮᱱᱟᱜ ᱤᱛᱤᱦᱟᱥ ᱵᱚᱱ ᱜᱷᱟᱴᱟᱣᱟ, ᱵᱷᱟᱨᱚᱛ ᱵᱷᱩᱢᱤ ᱨᱮᱱᱟᱜ ᱤᱛᱤᱦᱟᱥ ᱡᱩᱫᱤ ᱵᱚᱱ ᱜᱷᱟᱴᱟᱣ ᱞᱮᱠᱷᱟᱡ, ᱥᱚᱨᱵᱚᱥᱮᱥ ᱟᱵᱚ ᱫᱤᱥᱚᱢ ᱨᱮ ᱵᱨᱤᱴᱤᱥ ᱠᱚ ᱦᱮᱡᱼᱟ, ᱩᱱᱠᱩ ᱞᱟᱦᱟ ᱢᱩᱜᱷᱚᱞ ᱠᱚ ᱦᱮᱡᱼᱟ, ᱚᱱᱟ ᱞᱟᱦᱟ ᱯᱟᱴᱷᱟᱱ ᱠᱚ ᱦᱮᱡᱼᱟ, ᱚᱱᱟ ᱞᱟᱦᱟ ᱥᱚᱠ ᱠᱚ ᱦᱮᱡᱼᱟ, ᱦᱩᱱ ᱠᱚ ᱦᱮᱡᱼᱟ, ᱛᱩᱨᱠᱤ ᱠᱚ ᱦᱮᱡᱼᱟ, ᱟᱨᱦᱚᱸ ᱵᱤᱵᱷᱤᱱᱱᱚ, ᱚᱱᱟ ᱠᱷᱚᱱ ᱦᱚᱸ ᱞᱟᱦᱟ ᱵᱨᱟᱦᱢᱚᱱ ᱠᱚ ᱦᱮᱡᱼᱟ᱾ ᱛᱚ ᱱᱩᱠᱩ ᱠᱚ ᱦᱮᱡ ᱛᱟᱭᱱᱚᱢ ᱥᱚᱛᱚᱱᱛᱨᱚ ᱢᱤᱫᱴᱮᱡ ᱯᱷᱩᱨᱜᱟᱹᱞᱚᱜ, ᱥᱟᱹᱫᱷᱤᱱᱚᱜ, ᱟᱯᱱᱟᱨ ᱫᱤᱥᱚᱢ ᱨᱮ ᱟᱯᱱᱟᱨᱟᱜ ᱨᱟᱡᱽ ᱥᱛᱷᱟᱯᱚᱱ ᱞᱟᱹᱜᱤᱫ ᱥᱚᱨᱵᱚᱯᱨᱚᱛᱷᱚᱢ ᱛᱤᱞᱠᱟᱹ ᱢᱩᱨᱢᱩ ᱜᱮ ᱟᱣᱟᱡᱽ ᱮ ᱨᱟᱠᱟᱵ ᱞᱮᱫᱟ᱾ ᱚᱱᱟ ᱦᱚᱸ 19-20 ᱵᱚᱪᱷᱚᱨ ᱵᱚᱭᱮᱥ ᱠᱷᱚᱱ᱾ ᱟᱨ ᱛᱤᱦᱤᱧ ᱚᱱᱟ ᱥᱟᱫᱷᱤᱱᱚᱛᱟ ᱨᱮᱱᱟᱜ ᱯᱨᱚᱛᱷᱚᱢ ᱥᱚᱝᱜᱨᱟᱢ ᱨᱮᱱᱟᱜ ᱤᱛᱤᱦᱟᱥ ᱨᱮ ᱡᱩᱫᱤ ᱵᱚᱱ ᱧᱮᱞ ᱞᱮᱠᱷᱟᱡ, ᱚᱱᱟ ᱠᱷᱚᱡ 80 ᱵᱚᱪᱷᱚᱨ ᱜᱟᱱ ᱯᱚᱨ ᱢᱚᱝᱜᱚᱞ ᱯᱟᱱᱰᱮ ᱵᱤᱫᱽᱨᱳᱦᱚ ᱞᱮᱫᱟ, ᱩᱱᱤᱭᱟᱜ ᱧᱩᱛᱩᱢ ᱢᱮᱱᱟᱜᱼᱟ᱾ ᱢᱮᱱᱠᱷᱟᱱ ᱢᱚᱝᱜᱚᱞ ᱯᱟᱱᱰᱮ ᱚᱠᱟ ᱢᱟᱯᱫᱚᱱᱰᱚ ᱛᱮᱦᱚᱸ ᱫᱮᱥ ᱯᱨᱮᱢᱤᱠ ᱵᱟᱭ ᱢᱮᱱᱟᱜᱼᱟ᱾ ᱩᱱᱤ ᱵᱨᱤᱴᱤᱥᱟᱜ ᱟᱱᱰᱟᱨ ᱨᱮ ᱪᱟᱹᱠᱨᱤ ᱠᱟᱱ ᱛᱟᱦᱮᱱᱟ, ᱟᱨ ᱵᱨᱤᱴᱤᱥ ᱠᱟᱛᱷᱟᱭ ᱚᱱᱟ ᱠᱟᱨᱛᱩᱛ, ᱚᱱᱟ ᱜᱩᱞᱤ ᱨᱮᱱᱟᱜ, ᱵᱟᱱᱫᱩᱠ ᱨᱮᱱᱟᱜ ᱜᱩᱞᱤ ᱥᱩᱠᱨᱤ ᱤᱛᱤᱞ ᱟᱨ ᱰᱟᱝᱨᱟ ᱤᱛᱤᱞ ᱛᱮᱠᱚ ᱢᱮᱥᱟᱞᱮᱫ ᱠᱟᱱ ᱛᱟᱦᱮᱱᱟ᱾ ᱚᱱᱟ ᱛᱮ ᱠᱟᱛᱷᱟᱭ ᱩᱱᱤᱭᱟᱜ ᱫᱷᱚᱨᱚᱢ ᱪᱟᱞᱟᱜ ᱠᱟᱱᱟ, ᱡᱟᱹᱛ ᱪᱟᱞᱟᱜ ᱠᱟᱱ ᱛᱟᱭᱟ᱾ ᱟᱨ ᱫᱷᱚᱨᱚᱢ ᱟᱨ ᱡᱟᱹᱛ ᱪᱟᱞᱟᱜ ᱛᱟᱢ ᱠᱷᱟᱱ ᱪᱟᱹᱠᱨᱤ ᱟᱲᱟᱜ ᱜᱤᱰᱤ ᱢᱮ ᱦᱳ, ᱪᱮᱫ ᱞᱮᱠᱟᱢ ᱜᱩᱞᱟᱢᱤᱭᱮᱫᱟ ᱚᱸᱰᱮ ᱫᱚ? ᱟᱢᱟᱜ ᱡᱟᱹᱛ ᱪᱟᱞᱟᱜ ᱠᱟᱱᱟ, ᱪᱟᱹᱠᱨᱤ ᱪᱟᱞᱟᱜ ᱠᱟᱱᱟ, ᱥᱚᱱᱢᱟᱱ ᱨᱮᱢ ᱵᱩᱡᱷᱟᱹᱣ ᱮᱫᱟ, ᱪᱟᱹᱠᱨᱤ ᱟᱲᱟᱜ ᱜᱤᱰᱤ ᱠᱟᱜ ᱢᱮ᱾ ᱚᱱᱟ ᱠᱳᱱᱳ ᱢᱟᱯᱫᱚᱱᱰ ᱜᱮ ᱫᱮᱥ ᱯᱨᱮᱢᱤᱠ ᱨᱮᱱᱟᱜ ᱵᱟᱝ ᱠᱟᱱᱟ ᱠᱟᱨᱡᱚᱠᱨᱚᱢ᱾ ᱟᱥᱞᱤ ᱫᱮᱥ ᱯᱨᱮᱢᱤᱠ ᱫᱚ ᱵᱟᱵᱟ ᱛᱤᱞᱠᱟᱹ ᱢᱟᱹᱡᱷᱤ ᱛᱟᱦᱮᱸ ᱠᱟᱱᱟ᱾ ᱛᱚ ᱢᱮᱱᱠᱷᱟᱱ ᱱᱤᱛᱚᱜ ᱩᱱᱠᱩᱣᱟᱜ ᱥᱚᱢᱚᱭ ᱪᱟᱞᱟᱜ ᱠᱟᱱᱟ, ᱚᱯᱥᱚᱨ ᱪᱟᱞᱟᱜ ᱠᱟᱱᱟ, ᱤᱛᱤᱦᱟᱥ ᱨᱮ ᱠᱚᱞᱚᱢ ᱩᱱᱠᱩ ᱠᱚ ᱟᱹᱪᱩᱨ ᱫᱟ, ᱩᱱᱠᱩ ᱞᱮᱠᱟ ᱠᱚ ᱚᱞ ᱫᱟ᱾ ᱛᱚ ᱤᱧᱟᱹᱜ ᱫᱤᱞᱮ ᱟᱥ ᱟᱨ ᱯᱟᱹᱛᱭᱟᱹᱣ ᱛᱟᱦᱮᱸ ᱠᱟᱱᱟ, ᱟᱜᱟᱢᱤ ᱫᱤᱱ ᱨᱮ ᱟᱵᱚᱣᱟᱜ ᱦᱚᱸ ᱢᱤᱫᱴᱮᱱ ᱚᱯᱥᱚᱨ ᱦᱩᱭᱩᱜᱼᱟ, ᱢᱤᱫ ᱫᱤᱱ ᱚᱠᱛᱚ ᱦᱤᱡᱩᱜᱼᱟ ᱟᱵᱚᱣᱟᱜ ᱛᱤ ᱨᱮᱦᱚᱸ, ᱟᱵᱚᱣᱟᱜ ᱛᱤ ᱨᱮᱦᱚᱸ ᱤᱛᱤᱦᱟᱥ ᱨᱮᱱᱟᱜ ᱠᱚᱞᱚᱢ ᱟᱹᱪᱩᱨ ᱨᱮᱱᱟᱜ ᱠᱷᱚᱢᱚᱛᱟ ᱦᱤᱡᱩᱜᱼᱟ᱾ ᱛᱚ ᱤᱱ ᱦᱤᱞᱳᱜ ᱢᱩᱦᱩᱨᱛᱮᱨ ᱢᱚᱫᱽᱫᱷᱮ ᱢᱚᱝᱜᱚᱞ ᱯᱟᱱᱰᱮᱭᱟᱜ ᱧᱩᱛᱩᱢ ᱚᱪᱚᱜᱚᱜᱼᱟ, ᱵᱟᱵᱟ ᱛᱤᱞᱠᱟᱹ ᱢᱟᱹᱡᱷᱤᱭᱟᱜ ᱧᱩᱛᱩᱢ ᱥᱚᱱᱟ ᱟᱠᱷᱚᱨ ᱛᱮ ᱚᱞ ᱛᱟᱦᱮᱱᱟ᱾ ᱵᱟᱵᱟ ᱛᱤᱞᱠᱟᱹ ᱢᱟᱹᱡᱷᱤ ᱡᱮ ᱵᱷᱟᱨᱚᱛ ᱵᱚᱨᱥᱚ ᱨᱮᱱ ᱯᱨᱚᱛᱷᱚᱢ ᱥᱟᱫᱷᱤᱱᱚᱛᱟ ᱥᱚᱝᱜᱨᱟᱢᱤ ᱛᱟᱦᱮᱸ ᱠᱟᱱ, ᱱᱚᱣᱟ ᱥᱚᱱᱟ ᱟᱠᱷᱚᱨ ᱛᱮ ᱚᱞ ᱛᱟᱦᱮᱱᱟ᱾ ᱮᱵᱚᱝ ᱛᱤᱦᱤᱧᱟᱜ ᱚᱵᱚᱥᱚᱨ ᱨᱮ ᱤᱧ ᱱᱤᱭᱟᱹᱧ ᱯᱨᱟᱱ ᱟᱨ ᱯᱨᱚᱛᱤᱜᱽᱜᱟᱧ ᱦᱟᱛᱟᱣᱟ ᱡᱮ ᱟᱜᱟᱢᱤ ᱫᱤᱱ ᱡᱩᱫᱤ ᱚᱯᱥᱚᱨ ᱧᱟᱢᱚᱜᱼᱟ, ᱛᱟᱦᱞᱮ ᱵᱟᱵᱟ ᱛᱤᱞᱠᱟᱹ ᱢᱟᱹᱡᱷᱤᱭᱟᱜ ᱡᱟᱦᱟᱸ ᱢᱩᱴᱷᱟᱹᱱ ᱵᱷᱟᱨᱚᱛ ᱵᱚᱨᱥᱚ ᱨᱮᱱᱟᱜ ᱴᱚᱯ ᱢᱳᱥᱴ ᱡᱟᱭᱜᱟ ᱨᱮ, ᱡᱮᱢᱚᱱ ᱥᱩᱯᱨᱤᱢ ᱠᱳᱨᱴ, ᱥᱮᱱᱴᱨᱟᱞ ᱦᱚᱞ, ᱛᱟᱨᱯᱚᱨᱮ ᱯᱟᱨᱞᱟᱢᱮᱱᱴ ᱦᱟᱣᱩᱥ, ᱱᱚᱝᱠᱟᱱᱟᱜ ᱡᱮ ᱟᱨᱦᱚᱸ ᱜᱩᱨᱩᱛᱛᱚᱯᱩᱨᱱᱚ ᱡᱟᱭᱜᱟ ᱢᱮᱱᱟᱜ, ᱛᱟᱢᱟᱢ ᱡᱟᱭᱜᱟ ᱨᱮ ᱵᱟᱵᱟ ᱛᱤᱞᱠᱟᱹ ᱢᱟᱹᱡᱷᱤᱭᱟᱜ ᱢᱩᱴᱷᱟᱹᱱ ᱯᱞᱟᱴᱤᱱᱟᱢ ᱛᱮ ᱛᱮᱭᱟᱨ ᱦᱩᱭᱩᱜᱼᱟ, ᱡᱟᱦᱟᱸ ᱫᱚ ᱥᱚᱱᱟ ᱠᱷᱚᱱ ᱦᱚᱸ ᱦᱟᱡᱟᱨ ᱜᱩᱱ ᱫᱟᱢ ᱡᱩᱫᱤ ᱨᱮᱭᱟᱜ, ᱚᱱᱟ ᱯᱞᱟᱴᱤᱱᱟᱢ ᱛᱮ ᱩᱱᱤᱭᱟᱜ ᱢᱩᱨᱛᱤ ᱩᱱᱢᱳᱪᱚᱱ ᱨᱮᱱᱟᱜ ᱟᱯᱨᱟᱱ ᱯᱨᱚᱛᱤᱡᱽᱧᱟᱧ ᱦᱟᱛᱟᱣᱟ᱾ ᱟᱜᱟᱢᱤ ᱫᱤᱱ ᱨᱮ ᱚᱵᱚᱥᱥᱳᱭ ᱚᱵᱥᱚᱨ ᱦᱤᱡᱩᱜᱼᱟ, ᱚᱵᱥᱚᱨ ᱧᱟᱢᱚᱜᱼᱟ, ᱛᱚ ᱟᱵᱚ ᱱᱩᱭ ᱵᱟᱵᱟ ᱛᱤᱞᱠᱟᱹ ᱢᱟᱹᱡᱷᱤᱭᱟᱜ ᱢᱩᱴᱷᱟᱹᱱ ᱚᱱᱟ ᱠᱚ ᱜᱩᱨᱩᱛᱛᱚᱯᱩᱨᱱᱚ ᱡᱟᱭᱜᱟ ᱨᱮ ᱵᱚᱱ ᱛᱮᱭᱟᱨᱟ᱾ ᱪᱮᱫᱟᱜ? ᱠᱟᱨᱚᱱ ᱱᱩᱭ ᱯᱨᱚᱛᱷᱚᱢ ᱥᱟᱫᱷᱤᱱᱚᱛᱟ ᱥᱚᱝᱜᱨᱟᱢᱤ, ᱯᱨᱚᱛᱷᱚᱢ ᱫᱮᱥᱚᱯᱨᱮᱢᱤᱠ, ᱟᱥᱞᱤ ᱫᱮᱥᱚᱯᱨᱮᱢᱤᱠ ᱡᱩᱫᱤ ᱪᱮᱫ ᱦᱩᱭ ᱠᱷᱟᱡ, ᱵᱟᱵᱟ ᱛᱤᱞᱠᱟᱹ ᱢᱟᱹᱡᱷᱤ ᱴᱷᱮᱱ ᱠᱷᱚᱱ ᱪᱮᱫ ᱦᱟᱛᱟᱣ ᱨᱮᱱᱟᱜ ᱡᱟᱹᱨᱩᱲ ᱢᱮᱱᱟᱜᱼᱟ᱾ ᱟᱥᱞᱤ ᱫᱮᱥ ᱯᱨᱮᱢᱤᱠ ᱡᱟᱦᱟᱸᱭ ᱠᱚ ᱢᱮᱛᱟ ᱠᱚᱣᱟ, ᱩᱱᱤ ᱫᱚ ᱵᱟᱵᱟ ᱛᱤᱞᱠᱟᱹ ᱢᱟᱹᱡᱷᱤ ᱜᱮ᱾ ᱱᱩᱭᱟᱜ ᱥᱤᱨᱯᱟ ᱪᱷᱟᱲᱟ, ᱱᱚᱣᱟ ᱟᱥᱞᱤ ᱫᱮᱥ ᱯᱨᱮᱢᱤᱠ ᱟᱨ ᱯᱨᱚᱛᱷᱚᱢ ᱥᱟᱫᱷᱤᱱᱚᱛᱟ ᱥᱚᱝᱜᱨᱟᱢᱤ ᱨᱮᱱᱟᱜ ᱥᱤᱨᱯᱟ ᱫᱚ ᱮᱠᱢᱟᱛᱨᱚ ᱵᱟᱵᱟ ᱛᱤᱞᱠᱟᱹ ᱢᱟᱹᱡᱷᱤ ᱜᱮ ᱡᱳᱜᱽᱜᱚ ᱠᱟᱱᱟ᱾ ᱚᱱᱟ ᱨᱮᱱ ᱫᱚ ᱫᱚᱥᱟᱨ ᱚᱠᱚᱭ ᱜᱟᱱᱫᱷᱤ ᱢᱟᱱᱫᱷᱤ ᱢᱚᱝᱜᱚᱞ ᱯᱟᱱᱰᱮ ᱢᱟᱱᱰᱮ ᱫᱚ ᱪᱤᱞᱤ ᱜᱮ ᱠᱚ ᱚᱠᱟ ᱢᱟᱯᱫᱚᱱᱰᱚ ᱛᱮᱦᱚᱸ ᱵᱟᱝ ᱠᱚ ᱦᱩᱭ ᱫᱟᱲᱮᱭᱟᱜᱼᱟ᱾ ᱛᱚ ᱥᱟᱛᱷᱤᱭᱚ, ᱛᱚ ᱛᱤᱦᱤᱧ ᱥᱚᱢᱚᱭ ᱩᱱᱠᱩᱣᱟᱜ ᱪᱟᱞᱟᱜ ᱠᱟᱱᱟ, ᱚᱯᱥᱚᱨ ᱩᱱᱠᱩᱣᱟᱜ ᱪᱟᱞᱟᱜ ᱠᱟᱱᱟ, ᱟᱵᱚᱨᱮᱱ ᱦᱚᱲ ᱦᱚᱸ ᱩᱱᱠᱩ ᱯᱤᱪᱷᱚᱱ ᱨᱮ ᱢᱮᱱᱟᱜ ᱠᱚᱣᱟ᱾ ᱛᱚ ᱟᱜᱟᱢᱤ ᱫᱤᱱ ᱨᱮ ᱱᱤᱭᱟᱹ ᱟᱥ, ᱱᱤᱭᱟᱹ ᱯᱟᱹᱛᱭᱟᱹᱣ ᱛᱟᱦᱮᱱ ᱠᱟᱱᱟ ᱡᱮ ᱟᱵᱚᱣᱟᱜ ᱦᱚᱸ ᱚᱯᱥᱚᱨ ᱦᱤᱡᱩᱜᱼᱟ, ᱟᱵᱚᱣᱟᱜ ᱯᱷᱮᱵᱟᱨ ᱨᱮᱦᱚᱸ ᱛᱟᱢᱟᱢ ᱥᱟᱝᱜᱚᱴᱷᱚᱱᱤᱠ ᱥᱚᱢᱚᱨᱛᱷᱚᱱ ᱥᱟᱞᱟᱜ ᱛᱮ ᱥᱚᱠᱛᱤ ᱛᱮᱭᱟᱨᱚᱜᱼᱟ᱾ ᱛᱚ ᱱᱚᱝᱠᱟᱱ ᱚᱵᱚᱥᱚᱨ ᱨᱮ ᱟᱵᱚ ᱦᱚᱸ ᱱᱚᱣᱟ ᱫᱤᱥᱚᱢ ᱨᱮᱱᱟᱜ ᱟᱥᱞᱤ ᱤᱛᱤᱦᱟᱥ ᱵᱚᱱ ᱚᱞ᱾ ᱛᱮᱦᱮᱧ ᱩᱱᱠᱩ ᱜᱚᱞᱚᱛ ᱤᱛᱤᱦᱟᱥ ᱠᱚ ᱯᱟᱲᱦᱟᱣᱮᱫ ᱠᱚᱣᱟ, ᱜᱚᱞᱚᱛ ᱤᱛᱤᱦᱟᱥ ᱯᱟᱲᱦᱟᱣ ᱯᱟᱲᱦᱟᱣ ᱛᱮ ᱜᱤᱫᱽᱨᱟᱹ ᱵᱚᱦᱚᱜ ᱨᱮ ᱠᱟᱪᱲᱟ ᱠᱚ ᱵᱷᱚᱨᱟᱣ ᱪᱟᱵᱟᱭᱮᱫᱟ᱾ ᱛᱚ ᱛᱮᱦᱮᱧᱟᱜ ᱱᱚᱣᱟ ᱜᱩᱨᱩᱛᱛᱚᱯᱩᱨᱱᱚ ᱫᱤᱱ ᱨᱮ ᱤᱧ ᱢᱤᱫᱴᱮᱱ ᱟᱹᱰᱤ ᱯᱷᱮᱠᱪᱩᱣᱟᱞ ᱠᱟᱛᱷᱟᱧ ᱞᱟᱹᱭ ᱥᱟᱰᱮᱭᱟ ᱥᱟᱱᱟᱢ ᱦᱚᱲ ᱥᱟᱢᱟᱝ ᱨᱮ, ᱚᱱᱟ ᱫᱚ ᱦᱩᱭᱩᱜ ᱠᱟᱱᱟ ᱱᱚᱣᱟ ᱡᱮ ᱟᱵᱚ ᱵᱚᱱ ᱵᱟᱲᱟᱭ ᱜᱮᱭᱟ ᱫᱤᱨᱜᱷᱚ ᱥᱚᱝᱜᱨᱟᱢ ᱟᱨ ᱟᱱᱫᱳᱞᱚᱱ ᱛᱟᱭᱱᱚᱢ ᱟᱵᱚᱣᱟᱜ ᱮᱸᱜᱟᱛ ᱟᱲᱟᱝ ᱥᱚᱝᱵᱤᱫᱷᱟᱱ ᱨᱮ ᱥᱮᱞᱮᱫ ᱮᱱᱟ, ᱨᱟᱥᱴᱨᱚᱯᱚᱛᱤᱭᱟᱜ ᱢᱟᱹᱱ ᱢᱟᱱᱚᱛ ᱢᱟᱱᱱᱚᱛᱟᱭ ᱧᱟᱢ ᱠᱮᱫᱟ 7 ᱡᱟᱱᱩᱣᱟᱨᱤ 2004 ᱨᱮ᱾ ᱟᱨ ᱥᱚᱝᱵᱤᱫᱷᱟᱱ ᱨᱮᱱᱟᱜ 350 ᱱᱚᱢᱵᱚᱨ ᱟᱨᱴᱤᱠᱮᱞ ᱨᱮ ᱚᱞ ᱢᱮᱱᱟᱜ, 350 ᱱᱚᱢᱵᱚᱨ ᱟᱨᱴᱤᱠᱮᱞ, 350 A, 350 B, ᱡᱮ ᱟᱵᱚᱣᱟᱜ ᱮᱸᱜᱟᱛ ᱟᱲᱟᱝ ᱛᱮ ᱟᱵᱚ ᱥᱚᱢᱚᱥᱛᱚ ᱯᱨᱚᱥᱟᱥᱚᱱᱤᱠ ᱫᱚᱯᱛᱚᱨ ᱠᱷᱚᱱ ᱥᱚᱢᱚᱥᱛᱚ ᱥᱚᱨᱠᱟᱨᱤ ᱵᱤᱵᱷᱟᱜᱽ ᱨᱮ ᱟᱵᱚᱣᱟᱜ ᱮᱸᱜᱟᱛ ᱟᱲᱟᱝ ᱛᱮ ᱢᱚᱛ ᱵᱚᱱ ᱵᱤᱱᱤᱢᱚᱭ ᱫᱟᱲᱮᱭᱟᱜᱼᱟ, ᱠᱟᱛᱷᱟ ᱵᱚᱱ ᱨᱚᱲ ᱫᱟᱲᱮᱭᱟᱜᱼᱟ, ᱚᱞ ᱵᱤᱞ ᱢᱟᱫᱽᱫᱷᱚᱢ ᱛᱮᱵᱚᱱ ᱵᱟᱰᱟᱭ ᱦᱚᱪᱚ ᱫᱟᱲᱮᱭᱟᱠᱚᱣᱟ᱾ ᱢᱮᱱᱠᱷᱟᱱ ᱚᱱᱟ ᱫᱤᱥᱚᱢ ᱨᱮ ᱥᱟᱫᱷᱤᱱᱚᱛᱟ ᱨᱮᱱᱟᱜ 75 ᱵᱚᱪᱷᱚᱨ ᱯᱚᱨ, ᱥᱚᱝᱵᱤᱫᱷᱟᱱ ᱠᱟᱨᱡᱚᱠᱚᱨ ᱠᱟᱛᱮ 73 ᱵᱚᱪᱷᱚᱨ ᱯᱚᱨ ᱛᱮᱦᱮᱧ ᱟᱵᱚᱣᱟᱜ ᱮᱸᱜᱟᱛ ᱟᱲᱟᱝ ᱛᱮ, ᱮᱸᱜᱟᱛ ᱟᱲᱟᱝ ᱨᱮᱱᱟᱜ ᱵᱮᱵᱚᱦᱟᱨ ᱥᱚᱨᱠᱟᱨᱤ ᱫᱚᱯᱛᱚᱨ ᱨᱮᱱ ᱟᱢᱞᱟ ᱠᱷᱚᱱ ᱮᱛᱚᱦᱚᱵ ᱠᱟᱛᱮ ᱥᱚᱨᱠᱟᱨ ᱦᱚᱸ ᱵᱟᱭ ᱠᱷᱚᱡᱚᱜ ᱠᱟᱱᱟ᱾ ᱛᱟᱦᱞᱮ ᱟᱵᱚᱣᱟᱜ ᱡᱮ ᱥᱚᱝᱵᱤᱫᱷᱟᱱ ᱨᱮ ᱥᱮᱞᱮᱫ ᱢᱟᱹᱱ ᱢᱟᱱᱚᱛ ᱢᱟᱱᱱᱚᱛᱟᱭ ᱧᱟᱢ ᱠᱮᱫ, ᱱᱚᱣᱟ ᱨᱮᱱᱟᱜ ᱢᱩᱞᱞᱚ ᱟᱨ ᱢᱚᱦᱚᱛᱛᱚ ᱫᱚ ᱚᱠᱟᱨᱮ? ᱠᱷᱟᱹᱞᱤ ᱚᱱᱟ ᱥᱚᱝᱵᱤᱫᱷᱟᱱ ᱠᱷᱟᱛᱟ ᱨᱮ ᱚᱞ ᱛᱟᱦᱮᱸᱭᱮᱱᱟ, ᱤᱱᱟᱹ ᱫᱷᱟᱹᱵᱤᱡ ᱜᱮ? ᱵᱟᱥᱛᱚᱵ ᱯᱨᱚᱭᱳᱜᱽ ᱨᱮ ᱡᱚᱠᱷᱚᱱ ᱪᱟᱞᱟᱜ ᱠᱟᱱᱟ, ᱛᱚᱠᱷᱚᱱ ᱟᱵᱚ ᱱᱚᱣᱟ ᱦᱚᱵᱤᱵᱽᱯᱩᱨ ᱨᱮᱱᱟᱜ ᱜᱤᱧ ᱞᱟᱹᱭᱟ, ᱱᱚᱝᱠᱟ ᱡᱮ ᱠᱷᱟᱹᱞᱤ ᱦᱚᱵᱤᱵᱽᱯᱩᱨ ᱨᱮ ᱦᱩᱭᱩᱜ ᱠᱟᱱᱟ ᱵᱟᱝ, ᱛᱟᱢᱟᱢ ᱡᱟᱭᱜᱟ ᱨᱮ ᱦᱩᱭᱩᱜ ᱠᱟᱱᱟ᱾ ᱦᱚᱵᱤᱵᱽᱯᱩᱨ ᱨᱮ ᱵᱟᱵᱟ ᱛᱤᱞᱠᱟᱹ ᱢᱟᱹᱡᱷᱤᱭᱟᱜ ᱡᱚᱠᱷᱚᱱ ᱡᱟᱱᱟᱢ ᱢᱟᱦᱟ ᱢᱟᱱᱟᱣ ᱵᱟᱛᱟᱣ ᱦᱩᱭᱩᱜᱚᱜ ᱠᱟᱱᱟ, ᱛᱚ ᱟᱯᱱᱟᱨ ᱮᱸᱜᱟᱛ ᱟᱲᱟᱝ ᱛᱮ, ᱡᱟᱦᱟᱸ ᱫᱚ ᱥᱚᱝᱵᱤᱫᱷᱟᱱ ᱨᱮᱱᱟᱜ ᱚᱥᱴᱚᱢ ᱛᱚᱯᱚᱥᱤᱞ ᱨᱮ ᱥᱮᱞᱮᱫ ᱦᱮᱱᱟᱜ ᱥᱟᱱᱛᱟᱞᱤ ᱵᱷᱟᱥᱟ, ᱚᱱᱟ ᱥᱟᱱᱛᱟᱞᱤ ᱵᱷᱟᱥᱟ ᱨᱮᱱᱟᱜ ᱡᱟᱦᱟᱸ ᱞᱤᱯᱤ ᱚᱞ ᱪᱤᱠᱤ ᱛᱮ ᱚᱞ ᱠᱟᱛᱮ ᱵᱤᱰᱤᱳ ᱚᱯᱷᱤᱥ ᱨᱮ, ᱛᱷᱟᱱᱟ ᱨᱮ ᱡᱚᱢᱟ ᱦᱩᱭᱱᱟ, ᱛᱚ ᱛᱷᱟᱱᱟ ᱟᱨ ᱵᱤᱰᱤᱳ ᱚᱯᱷᱤᱥ ᱨᱮᱱ ᱦᱚᱲ ᱚᱱᱟ ᱠᱟᱜᱚᱡᱽ ᱠᱚ ᱪᱟᱯᱟᱫ ᱜᱤᱰᱤ ᱠᱟᱜᱼᱟ᱾ ᱛᱚ ᱛᱷᱟᱱᱟ ᱟᱨ ᱵᱤᱰᱤᱳ ᱚᱯᱷᱤᱥ ᱨᱮᱱ ᱦᱚᱲ ᱡᱮ ᱱᱚᱜᱼᱚᱭ ᱪᱟᱯᱟᱫ ᱜᱤᱰᱤ ᱠᱟᱜ ᱠᱟᱱ, ᱱᱚᱣᱟ ᱪᱮᱫ? ᱱᱤᱭᱟᱹᱛᱮ ᱱᱤᱭᱟᱹ ᱜᱮ ᱵᱩᱡᱷᱟᱹᱜ ᱠᱟᱱᱟ ᱡᱮ ᱛᱟᱢᱟᱢ ᱟᱵᱚ ᱱᱚᱣᱟ ᱪᱤᱠᱤ ᱟᱱᱫᱳᱞᱚᱱ ᱥᱮ ᱟᱵᱚᱣᱟᱜ ᱮᱸᱜᱟᱛ ᱟᱲᱟᱝ ᱛᱮ ᱡᱟᱦᱟᱸᱭ ᱵᱚᱱ ᱨᱚᱲᱮᱫ ᱠᱟᱱ, ᱚᱞᱮᱫ ᱠᱟᱱ ᱵᱚᱱ, ᱱᱚᱣᱟ ᱪᱮᱛᱟᱱ ᱨᱮ ᱩᱱᱠᱩᱣᱟᱜ ᱢᱟᱹᱱ ᱢᱟᱱᱚᱛ ᱢᱟᱱᱱᱚᱛᱟ ᱵᱟᱹᱱᱩᱜᱼᱟ᱾ ᱢᱟᱹᱱ ᱢᱟᱱᱚᱛ ᱢᱟᱱᱱᱚᱛᱟ ᱢᱟ ᱵᱟᱹᱱᱩᱜ ᱜᱮ, ᱚᱱᱟ ᱪᱮᱛᱟᱱ ᱨᱮ ᱦᱤᱨᱠᱷᱟᱹ ᱠᱚ ᱯᱨᱚᱫᱚᱨᱥᱚᱱ ᱫᱟ, ᱚᱱᱟ ᱪᱟᱯᱟᱫ ᱜᱤᱰᱤ ᱢᱟᱫᱽᱫᱷᱚᱢ ᱛᱮ᱾ ᱱᱤᱭᱟᱹ ᱜᱮ ᱛᱚ ᱯᱚᱨᱤᱥᱠᱟᱨ ᱵᱩᱡᱷᱟᱹᱜᱼᱟ᱾ ᱛᱚ ᱡᱟᱦᱟᱸᱭ ᱟᱫᱷᱤᱠᱟᱨᱤᱠ ᱥᱚᱝᱵᱤᱫᱷᱟᱱ ᱨᱮ ᱢᱟᱹᱱ ᱢᱟᱱᱚᱛ ᱢᱟᱱᱱᱚᱛᱟ ᱛᱟᱦᱮᱱ ᱛᱩᱞᱩᱡ, ᱥᱚᱝᱵᱤᱫᱷᱟᱱ ᱨᱮᱱᱟᱜ ᱚᱞ ᱵᱤᱞ ᱨᱮ ᱛᱟᱦᱮᱸ ᱛᱩᱞᱩᱡ, ᱮᱢᱚᱱ ᱠᱤ ᱨᱟᱥᱴᱨᱚᱯᱚᱛᱤᱭᱟᱜ ᱢᱟᱹᱱ ᱢᱟᱱᱚᱛ ᱢᱚᱨᱡᱟᱫᱟ ᱛᱟᱦᱮᱱ ᱛᱩᱞᱩᱡ, ᱤᱵᱷᱮᱱ ᱠᱤ ᱱᱤᱭᱟᱹ ᱵᱟᱨ 2023 ᱨᱮᱱᱟᱜ 26ᱮ ᱡᱟᱱᱩᱣᱟᱨᱤ ᱦᱤᱞᱳᱜ ᱥᱩᱯᱨᱤᱢ ᱠᱳᱨᱴ ᱢᱤᱫᱴᱮᱱ ᱨᱟᱭ ᱮ ᱜᱷᱳᱥᱚᱱᱟ ᱟᱠᱟᱫᱟ ᱡᱮ ᱱᱤᱭᱟᱹ ᱵᱟᱨ ᱠᱷᱚᱱ ᱥᱩᱯᱨᱤᱢ ᱠᱳᱨᱴ ᱠᱷᱚᱱ ᱡᱟ ᱡᱟᱡᱽᱢᱮᱱᱴ ᱥᱮ ᱨᱟᱭ ᱩᱰᱩᱠᱚᱜᱼᱟ, ᱚᱱᱟ ᱫᱚ ᱥᱚᱝᱵᱤᱫᱷᱟᱱ ᱨᱮ ᱥᱮᱞᱮᱫ ᱟᱠᱟᱱ 22ᱴᱤ ᱵᱷᱟᱥᱟ ᱛᱮᱜᱮ ᱚᱞ ᱠᱟᱛᱮ ᱩᱰᱩᱠᱚᱜᱼᱟ, ᱥᱟᱱᱛᱟᱞᱤ ᱥᱚᱢᱮᱛ᱾ ᱟᱨ ᱱᱤᱝᱠᱟᱱ ᱯᱚᱨᱤᱥᱛᱷᱤᱛᱤ ᱨᱮ ᱟᱫᱷᱤᱠᱟᱨᱤᱠ ᱠᱚ ᱟᱵᱚᱣᱟᱜ ᱵᱷᱟᱥᱟ ᱪᱮᱛᱟᱱ ᱛᱮ, ᱟᱵᱚᱣᱟᱜ ᱚᱞ ᱪᱮᱛᱟᱱ ᱛᱮ ᱱᱤᱭᱟᱹ ᱠᱚ ᱵᱮᱵᱚᱦᱟᱨ ᱫᱟ᱾ ᱮᱵᱚᱝ ᱛᱤᱦᱤᱧ ᱡᱮ ᱱᱚᱰᱮᱱᱟᱜ ᱠᱟᱨᱡᱚᱠᱨᱚᱢ ᱦᱩᱭᱩᱜᱚᱜ ᱠᱟᱱ, ᱤᱧ ᱴᱷᱮᱱ ᱤᱱᱯᱷᱚᱨᱢᱮᱥᱚᱱ, ᱛᱚᱛᱛᱷᱚ ᱢᱮᱱᱟᱜᱼᱟ, ᱱᱚᱰᱮ ᱯᱨᱚᱥᱟᱥᱚᱱ ᱵᱤᱵᱷᱟᱜᱽ ᱨᱮᱱᱟᱜ ᱱᱚᱡᱚᱨ ᱞᱟᱜᱟᱣ ᱢᱮᱱᱟᱜᱼᱟ, ᱥᱤᱥᱤᱴᱤᱵᱷᱤ ᱞᱟᱜᱟᱣ ᱢᱮᱱᱟᱜᱼᱟ᱾ তো নিঙ্কান পরিস্থিতি রে আমি আজকের এই মঞ্চ থেকে বলতে চাই, এই হবিবপুর ব্লকের ব্লক প্রশাসন এবং থানা প্রশাসন, আইসি এবং বিডিওর অফিসের কর্মরত কর্মচারীরা, তারা কি बाप की राज चला रहा है वो? वो राज क्या बाप की राज चला रहा है? ওদের কোন হারামজাদা এই অধিকারটা দিয়েছে যে সংবিধানে লিপিবদ্ধ, সংবিধানে মান্যতাপ্রাপ্ত, ইভেন কি সুপ্রিম কোর্ট দ্বারা অনুমোদন প্রাপ্ত এই ভাষার উপর এই অবহেলা, এই দুর্ব্যবহার, এই ঘৃণাপূর্ণ আচরণ? ওদেরকে কোন হারামজাদা এই অধিকারটা দিয়েছে? তো আমি বলতে চাই, আগামী দিনে এই ব্লক প্রশাসন এবং হবিবপুর থানার থানা প্রশাসনকে জবাব দিতে হবে। এবং এর জন্য আমি আজকে প্রতিজ্ঞা নিচ্ছি যে আগামী দিনে বৃহত্তর একটা আন্দোলন, এই মুভমেন্ট, এর প্রতিবাদে আমাদেরকে গড়ে তুলতে হবে। আমাদের সংবিধানের এইট শিডিউল প্রাপ্ত যে ভাষা, সেই সান্তালি ভাষার প্রতি এই অবমাননা, এই অবমাননা সমস্ত সান্তাল তথা আদিবাসীকে অবমাননা করার সামিল। তো তাই আমি বলতে চাই, যে সমস্ত আধিকারিক সংবিধানকে মান্যতা দিয়ে সংবিধান অনুসারে চলার জন্য শপথ নিয়ে সেই সমস্ত চেয়ারে বসে রয়েছেন, আজকে তারাই সেই সমস্ত সাংবিধানিক হক অধিকারকে খর্ব থেকে শুরু করে সেগুলোকে অবমাননা এবং ঘৃণার প্রদর্শন পূর্বক সেই সমস্ত জিনিস সাংবিধানিক বিষয়বস্তুর উপর ঘৃণা প্রদর্শন করছে। तो इसकी विरोध में हमको जरूर आवाज उठानी चाहिए। ᱪᱮᱫᱟᱜ ᱤᱧ ᱢᱮᱱᱫᱟ? ᱠᱟᱨᱚᱱ ᱟᱵᱚᱨᱮᱱ ᱦᱟᱲᱟᱢ ᱠᱚ, ᱦᱟᱯᱲᱟᱢ ᱠᱚ ᱟᱵᱚᱣᱟᱜ ᱫᱤᱥᱚᱢ, ᱟᱵᱚᱣᱟᱜ ᱡᱟᱹᱛᱤ, ᱟᱵᱚᱣᱟᱜ ᱵᱷᱟᱥᱟ, ᱟᱵᱚᱣᱟᱜ ᱦᱟᱥᱟ ᱥᱟᱢᱟᱝ ᱞᱟᱹᱜᱤᱫ ᱛᱮ ᱡᱤᱣᱤ ᱠᱚ ᱮᱢ ᱠᱟᱫᱟ᱾ ᱟᱨ ᱩᱱᱠᱩᱣᱟᱜ ᱡᱤᱣᱤ ᱵᱚᱫᱚᱞᱚᱛ ᱛᱮᱜᱮ ᱱᱚᱜᱼᱚ ᱠᱚ ᱡᱤᱱᱤᱥ ᱟᱵᱚ ᱵᱚᱱ ᱧᱟᱢ ᱞᱮᱫᱟ᱾ ᱛᱮᱦᱮᱧ ᱱᱚᱣᱟ ᱠᱚ ᱡᱤᱱᱤᱥ ᱟᱵᱚ ᱠᱚ ᱥᱟᱢᱟᱝ ᱨᱮ ᱱᱚᱝᱠᱟ ᱚᱵᱚᱢᱟᱱᱚᱱᱟ, ᱱᱚᱣᱟ ᱠᱚ ᱪᱮᱛᱟᱱ ᱨᱮ ᱦᱤᱨᱠᱷᱟᱹ ᱯᱨᱚᱥᱟᱥᱚᱱ ᱫᱚᱯᱛᱚᱨ ᱠᱚ ᱪᱟᱞᱟᱣᱮᱫ ᱠᱟᱱ, ᱡᱟᱦᱟᱸᱭ ᱯᱨᱚᱥᱟᱥᱚᱱ ᱫᱚᱯᱛᱚᱨ ᱫᱚ ᱟᱵᱚ ᱠᱚᱣᱟᱜ ᱴᱟᱠᱟ ᱯᱚᱭᱥᱟ ᱛᱮ ᱩᱱᱠᱩᱣᱟᱜ ᱵᱮᱛᱚᱱ ᱦᱩᱭᱩᱜ ᱠᱟᱱ, ᱩᱱᱠᱩ ᱱᱚᱣᱟ ᱠᱚ ᱡᱤᱱᱤᱥ ᱪᱮᱛᱟᱱ ᱨᱮ ᱥᱟᱦᱚᱥ ᱠᱚ ᱠᱷᱩᱞᱟᱹᱣ ᱮᱫᱟ᱾ ᱛᱟᱦᱞᱮ ᱟᱜᱟᱢᱤ ᱫᱤᱱ ᱨᱮ ᱟᱵᱚ ᱵᱚᱱ ᱜᱩᱱᱟᱹᱱ ᱫᱟᱲᱮᱭᱟᱜᱼᱟ ᱡᱮ ᱟᱵᱚ ᱠᱚ ᱪᱮᱛᱟᱱ ᱨᱮ ᱪᱮᱫ ᱞᱮᱠᱟ ᱢᱚᱱ ᱢᱟᱱᱚᱥᱤᱠᱚᱛᱟ, ᱩᱱᱠᱩᱣᱟᱜ ᱵᱤᱪᱟᱹᱨ ᱢᱮᱱᱟᱜᱼᱟ, ᱱᱚᱣᱟ ᱢᱤᱫ ᱫᱚᱢ ᱟᱵᱚ ᱵᱚᱱ ᱟᱱᱫᱟᱡᱟ ᱞᱟᱜᱟᱣ ᱫᱟᱲᱮᱭᱟᱜᱼᱟ᱾ ᱛᱚ ᱛᱤᱦᱤᱧᱟᱜ ᱢᱩᱪᱟᱹᱫ ᱫᱤᱱ ᱨᱮ ᱤᱧ ᱱᱤᱭᱟᱹᱧ ᱢᱮᱱᱟ, ᱢᱩᱪᱟᱹᱫ ᱢᱚᱢ ᱨᱮ ᱱᱤᱭᱟᱹᱧ ᱢᱮᱱᱟ ᱡᱮ ᱵᱟᱵᱟ ᱛᱤᱞᱠᱟᱹ ᱢᱟᱹᱡᱷᱤ ᱡᱚᱠᱷᱚᱱ ᱪᱷᱚᱞᱚᱱᱟ ᱠᱟᱛᱮ, ᱪᱷᱚᱞ ᱠᱚᱯᱚᱴ ᱠᱟᱛᱮ ᱟᱵᱚ ᱥᱚᱢᱟᱡᱽ ᱨᱮᱱ ᱜᱮ ᱠᱤᱪᱷᱩ ᱦᱚᱲ ᱜᱚᱫᱫᱟᱨᱤ ᱠᱟᱛᱮ ᱩᱱᱤ ᱠᱚ ᱥᱟᱵ ᱦᱚᱪᱚ ᱞᱮᱫᱮᱭᱟ, ᱥᱟᱵ ᱠᱟᱛᱮ ᱯᱩᱱᱭᱟ ᱥᱟᱫᱚᱢ ᱛᱮ ᱦᱚᱰᱜᱚᱨ ᱠᱟᱛᱮ ᱛᱟᱢᱟᱢ ᱥᱟᱢ ᱵᱷᱟᱜᱚᱞᱯᱩᱨ ᱠᱚ ᱦᱚᱰᱜᱚᱨ ᱟᱹᱪᱩᱨ ᱞᱮᱫᱮᱭᱟ᱾ ᱦᱚᱰᱜᱚᱨ ᱟᱹᱪᱩᱨ ᱯᱚᱨ ᱠᱤᱱᱛᱩ ᱩᱱᱤ ᱠᱚ ᱠᱩᱞᱤᱭᱮᱫᱮᱭᱟ ᱡᱮ, "ᱱᱤᱭᱟᱹ ᱛᱤᱦᱤᱧ ᱠᱷᱚᱱ ᱟᱨ ᱱᱚᱝᱠᱟᱢ ᱠᱟᱹᱢᱤᱭᱟ, ᱛᱤᱦᱤᱧ ᱠᱷᱚᱱ ᱡᱩᱫᱤ ᱱᱚᱝᱠᱟ ᱟᱢ ᱵᱟᱢ ᱠᱟᱹᱢᱤᱭᱟ, ᱱᱚᱣᱟ ᱨᱮᱱᱟᱜ ᱯᱨᱚᱛᱤᱜᱽᱜᱟᱢ ᱦᱟᱛᱟᱣᱟ, ᱟᱞᱮᱭᱟᱜ ᱠᱟᱛᱷᱟ ᱵᱟᱛᱟᱢ ᱥᱤᱠᱟᱹᱨᱟ, ᱟᱞᱮ ᱚᱠᱟᱞᱮ ᱠᱟᱹᱢᱤᱭᱮᱫᱟ ᱚᱱᱟ ᱱᱟᱭ ᱱᱟᱯᱟᱭ ᱛᱮᱢ ᱠᱟᱹᱢᱤ ᱦᱚᱪᱚ ᱞᱮᱭᱟ, ᱟᱞᱮ ᱥᱟᱫᱷᱤᱱ ᱵᱷᱟᱵᱮᱢ ᱪᱟᱞᱟᱣ ᱦᱚᱪᱚ, ᱛᱟᱦᱞᱮ ᱟᱢ ᱞᱮ ᱟᱲᱟᱜ ᱠᱟᱢᱟ᱾" ᱛᱚ ᱱᱤᱝᱠᱟᱱ ᱯᱚᱨᱤᱥᱛᱷᱤᱛᱤ ᱨᱮ ᱛᱤᱞᱠᱟᱹ ᱢᱟᱹᱡᱷᱤ ᱱᱤᱭᱟᱹ ᱡᱚᱵᱟᱵ ᱮ ᱮᱢ ᱞᱮᱫᱟ ᱚᱱᱠᱟᱱ ᱚᱱᱛᱤᱢ ᱢᱩᱦᱩᱨᱛ ᱨᱮ, ᱡᱮ ᱟᱯᱮ ᱤᱧ ᱪᱟᱦᱮ ᱯᱮ ᱜᱚᱡᱮᱧ, ᱪᱟᱦᱮ ᱯᱮ ᱡᱤᱣᱮᱫᱤᱧ, ᱚᱱᱟ ᱫᱚ ᱟᱯᱮᱭᱟᱜ ᱵᱮᱯᱟᱨ ᱠᱟᱱᱟ, ᱟᱯᱮᱭᱟᱜ ᱵᱮᱠᱛᱤᱜᱚᱛᱚ ᱵᱮᱯᱟᱨ ᱠᱟᱱᱟ᱾ ᱢᱮᱱᱠᱷᱟᱱ ᱟᱞᱮᱭᱟᱜ ᱦᱟᱥᱟ, ᱟᱞᱮᱭᱟᱜ ᱡᱟᱭᱜᱟ, ᱟᱞᱮᱭᱟᱜ ᱵᱚᱱ ᱵᱷᱩᱢᱤ, ᱟᱞᱮᱭᱟᱜ ᱢᱟᱛᱨᱤᱵᱷᱩᱢᱤ ᱥᱟᱶᱛᱮ ᱟᱞᱮᱭᱟᱜ ᱠᱷᱮᱛ ᱦᱟᱥᱟ ᱡᱩᱢᱤ ᱡᱟᱭᱜᱟ, ᱟᱞᱮ ᱵᱟᱹᱦᱩ ᱵᱤᱴᱤ ᱪᱮᱛᱟᱱ ᱨᱮ ᱡᱮ ᱚᱱᱱᱟᱭ ᱚᱛᱛᱟᱪᱟᱨ, ᱥᱳᱥᱚᱱ ᱡᱩᱞᱩᱢ, ᱨᱚᱰᱚᱡ ᱠᱚᱪᱞᱚᱱ ᱯᱮ ᱪᱟᱞᱟᱜ ᱠᱟᱱ, ᱱᱚᱣᱟ ᱫᱚ ᱛᱤᱥ ᱨᱮᱦᱚᱸ ᱵᱟᱹᱧ ᱵᱚᱨᱫᱟᱥᱛ ᱫᱟᱲᱮᱭᱟᱜᱼᱟ᱾ ᱜᱚᱴᱟ ᱵᱷᱟᱜᱚᱞᱯᱩᱨ ᱯᱩᱱᱭᱟ ᱥᱟᱫᱚᱢ ᱛᱮ ᱦᱚᱰᱜᱚᱨ ᱟᱹᱪᱩᱨ ᱛᱟᱭᱱᱚᱢ ᱩᱱᱤᱭᱟᱜ ᱠᱚ ᱢᱮᱛᱟᱭ ᱠᱟᱱᱟ, ᱟᱢ ᱡᱩᱫᱤ ᱱᱤᱭᱟᱹᱢ ᱢᱮᱱᱟ ᱡᱮ ᱡᱤᱱᱫᱮᱜᱤ ᱟᱞᱮ ᱪᱮᱛᱟᱱ ᱨᱮ ᱟᱨ ᱛᱤᱥ ᱨᱮᱦᱚᱸ ᱠᱟᱹᱴᱩᱵ ᱵᱟᱢ ᱩᱫᱩᱜᱟ, ᱛᱟᱦᱞᱮ ᱟᱢ ᱞᱮ ᱠᱷᱚᱢᱟ ᱠᱟᱢᱟ᱾ ᱛᱚ ᱱᱤᱝᱠᱟᱱ ᱚᱱᱛᱤᱢ ᱯᱚᱨᱤᱥᱛᱷᱤᱛᱤ ᱨᱮ ᱩᱱᱤ ᱠᱤᱱᱛᱩ ᱡᱟᱱ ᱨᱮᱱᱟᱜ ᱯᱟᱨᱣᱟ ᱵᱟᱝ ᱠᱟᱛᱮ ᱢᱮᱱ ᱞᱮᱫᱟ, ᱚᱱᱱᱟᱭ, ᱚᱛᱛᱟᱪᱟᱨ, ᱥᱳᱥᱚᱱ, ᱵᱚᱧᱪᱚᱱᱟ ᱟᱞᱮ ᱠᱚ ᱪᱮᱛᱟᱱ ᱨᱮ, ᱟᱞᱮᱭᱟᱜ ᱫᱷᱟᱹᱨᱛᱤ ᱞᱩᱴ ᱥᱟᱞᱟᱜ ᱛᱮ ᱟᱞᱮᱭᱟᱜ ᱵᱚᱭᱦᱟ ᱢᱤᱥᱤ ᱚᱠᱟᱴᱟᱜ ᱞᱩᱴ ᱪᱟᱞᱟᱜ ᱠᱟᱱ, ᱱᱚᱣᱟ ᱞᱩᱴ ᱫᱚ ᱛᱤᱥ ᱨᱮᱦᱚᱸ ᱵᱟᱹᱧ ᱦᱩᱭ ᱦᱚᱪᱚᱣᱟᱜᱼᱟ᱾ ᱡᱤᱛᱮ ᱡᱤ ᱛᱤᱱᱟᱹᱜ ᱫᱷᱟᱹᱵᱤᱡ ᱡᱤᱭᱚᱱᱤᱧ ᱛᱟᱦᱮᱱᱟ, ᱵᱟᱹᱧ ᱦᱩᱭ ᱦᱚᱪᱚᱣᱟᱜᱼᱟ᱾ ᱚᱱᱟ ᱠᱷᱚᱱ ᱦᱚᱸ ᱟᱹᱰᱤ ᱜᱩᱨᱩᱛᱛᱚᱯᱩᱨᱱᱚ ᱠᱟᱛᱷᱟ ᱫᱚ ᱱᱚᱣᱟ ᱠᱟᱱᱟ, ᱡᱚᱠᱷᱚᱱ ᱠᱷᱩᱞᱮᱟᱢ ᱚᱱᱟ ᱵᱟᱲᱮ ᱫᱟᱨᱮ ᱨᱮᱠᱚ ᱯᱷᱟᱹᱥᱤ ᱤᱫᱤ ᱠᱟᱱᱟ, ᱛᱚ ᱯᱷᱟᱹᱥᱤ ᱢᱟᱲᱟᱝ ᱨᱮ ᱢᱤᱫᱴᱮᱱ ᱡᱤᱱᱤᱥ ᱠᱚ ᱢᱮᱛᱟᱜᱼᱟ, ᱚᱱᱟ ᱫᱚ ᱟᱠᱷᱨᱤ ᱠᱷᱣᱟᱭᱤᱥ ᱠᱚ ᱢᱮᱛᱟᱜᱼᱟ, ᱢᱩᱪᱟᱹᱫ ᱤᱪᱪᱷᱟ, ᱢᱩᱪᱟᱹᱫ ᱤᱪᱪᱷᱟ, ᱥᱮᱥ ᱤᱪᱪᱷᱟ ᱠᱚ ᱠᱩᱞᱤ ᱠᱚᱣᱟ ᱡᱮ ᱟᱢᱟᱜ ᱥᱮᱥ ᱤᱪᱪᱷᱟ ᱪᱮᱫ ᱠᱟᱱᱟ? ᱛᱚ ᱫᱷᱟᱹᱨᱛᱤ ᱨᱮ ᱱᱚᱝᱠᱟ ᱟᱭᱢᱟ ᱯᱨᱚᱢᱟᱱ ᱦᱮᱱᱟᱜᱼᱟ, ᱢᱩᱪᱟᱹᱫ ᱤᱪᱪᱷᱟ ᱨᱮ ᱚᱠᱚᱭ ᱠᱚ ᱥᱮᱞᱮᱱᱰᱟᱨᱚᱜᱼᱟ, ᱦᱮ ᱡᱤ ᱦᱩᱡᱩᱨ, ᱟᱨ ᱛᱤᱦᱤᱧ ᱠᱷᱚᱱ ᱵᱟᱹᱧ ᱵᱷᱩᱞᱟ, ᱤᱧ ᱤᱠᱟᱹ ᱠᱟᱹᱧ ᱯᱮ, ᱢᱟ ᱤᱧ ᱡᱤᱣᱮᱫᱚᱜ ᱤᱧ ᱢᱮᱱ, ᱢᱟᱱᱮ ᱜᱩᱡᱩᱜ ᱵᱟᱹᱧ ᱢᱮᱱᱫᱟ, ᱤᱧ ᱵᱟᱧᱪᱟᱜ ᱥᱟᱱᱟᱭᱮᱫᱤᱧ ᱠᱟᱱᱟ᱾ ᱫᱷᱟᱹᱨᱛᱤ ᱨᱮ ᱟᱭᱢᱟ ᱯᱨᱚᱢᱟᱱ ᱦᱮᱱᱟᱜᱼᱟ᱾ ᱠᱤᱱᱛᱩ ᱚᱱᱟ ᱚᱱᱛᱤᱢ ᱥᱮᱥ ᱟᱠᱷᱨᱤ ᱠᱷᱣᱟᱭᱤᱥ, ᱥᱮᱥ ᱤᱪᱪᱷᱟ ᱨᱮᱦᱚᱸ ᱩᱱᱤᱭ ᱢᱮᱱ ᱞᱮᱫᱟ ᱡᱮ ᱱᱚᱣᱟ ᱜᱳᱞᱟᱢᱤ ᱨᱮᱱᱟᱜ ᱡᱤᱱᱫᱮᱜᱤ, 1000 ᱵᱚᱪᱷᱚᱨ ᱡᱤᱱᱫᱮᱜᱤ ᱡᱤᱭᱟᱹᱣ ᱠᱷᱚᱡ ᱠᱤᱪᱷᱩ ᱥᱚᱢᱚᱭ ᱨᱮᱱᱟᱜ ᱢᱟᱱ ᱥᱚᱱᱢᱟᱱ ᱥᱟᱵᱷᱤᱢᱟᱱ ᱥᱟᱞᱟᱜ ᱛᱟᱹᱨᱩᱵ ᱞᱮᱠᱟ ᱡᱤᱭᱟᱹᱣ ᱟᱹᱰᱤ ᱚᱱᱮᱠ ᱵᱩᱜᱤᱭᱟ᱾ ᱢᱩᱪᱟᱹᱫ ᱥᱚᱢᱚᱭ ᱨᱮ ᱚᱱᱟ ᱠᱟᱛᱷᱟᱭ ᱢᱮᱱ ᱞᱮᱫᱟ᱾ ᱢᱮᱱᱠᱷᱟᱱ ᱫᱩᱠ ᱨᱮᱱᱟᱜ ᱵᱤᱥᱚᱭ, ᱱᱚᱣᱟ ᱤᱛᱤᱦᱟᱥ ᱥᱟᱠᱟᱢ ᱨᱮ ᱵᱟᱹᱱᱩᱜ ᱛᱮ ᱱᱤᱱ ᱢᱟᱨᱟᱝ ᱜᱩᱨᱩᱛᱛᱚᱯᱩᱨᱱᱚ ᱠᱟᱛᱷᱟ, ᱱᱤᱱ ᱢᱟᱨᱟᱝ ᱯᱨᱮᱨᱚᱱᱟᱫᱟᱭᱤ ᱠᱟᱛᱷᱟ, ᱱᱚᱣᱟ ᱠᱚ ᱯᱨᱮᱨᱚᱱᱟᱫᱟᱭᱤ ᱠᱟᱛᱷᱟ ᱟᱸᱡᱚᱢ ᱠᱟᱛᱮ ᱟᱵᱚᱨᱮᱱ ᱛᱟᱭᱚᱢ ᱫᱟᱨᱟᱢ ᱡᱮ ᱠᱚ ᱛᱤᱸᱜᱩ ᱨᱮᱠᱮᱡ ᱠᱚᱜᱼᱟ, ᱩᱱᱠᱩᱣᱟᱜ ᱥᱤᱨ ᱫᱟᱲᱮ, ᱩᱱᱠᱩᱣᱟᱜ ᱱᱚᱣᱟ ᱵᱤᱥᱤ ᱡᱟᱝ ᱡᱮ ᱠᱮᱴᱮᱡ ᱠᱚ, ᱢᱚᱡᱽᱵᱩᱛ ᱠᱚ ᱤᱥᱯᱟᱛ ᱞᱮᱠᱟ, ᱱᱤᱱ ᱢᱟᱨᱟᱝ ᱯᱨᱮᱨᱚᱱᱟᱫᱟᱭᱤ ᱱᱚᱣᱟ ᱡᱩᱜᱽ ᱨᱮᱱᱟᱜ ᱵᱟᱹᱞ ᱜᱟᱫᱟ ᱛᱮ ᱛᱤᱱᱟᱹᱜ ᱠᱷᱟᱹᱱᱫᱽᱨᱤ ᱠᱚ ᱛᱮᱱ ᱛᱚᱯᱟᱣ ᱠᱟᱫᱟ, ᱚᱱᱟ ᱱᱤᱛᱚᱜ ᱩᱫᱽᱫᱷᱟᱨ ᱨᱟᱠᱟᱵ ᱜᱮ ᱟᱹᱰᱤ ᱢᱩᱥᱠᱤᱞ ᱨᱮᱱᱟᱜ ᱵᱮᱯᱟᱨ ᱦᱩᱭ ᱠᱟᱱᱟ᱾ ᱠᱟᱨᱚᱱ ᱚᱱᱟ ᱩᱫᱽᱫᱷᱟᱨ ᱨᱟᱠᱟᱵ ᱠᱷᱟᱡ ᱤᱝᱨᱮᱡᱤ ᱪᱷᱟᱲᱟ ᱪᱮᱫ ᱦᱚᱸ ᱵᱟᱝ ᱦᱩᱭᱩᱜᱼᱟ᱾ ᱤᱝᱨᱮᱡᱤ ᱨᱮᱱᱟᱜ ᱵᱤᱫᱮᱥᱤ ᱯᱩᱛᱷᱤ ᱯᱩᱥᱛᱚᱠ ᱯᱟᱲᱦᱟᱣ ᱦᱩᱭᱩᱜᱼᱟ, ᱛᱚᱵᱮ ᱮᱱᱟᱢ ᱧᱟᱢᱟ᱾ ᱛᱚ ᱤᱧ ᱢᱩᱪᱟᱹᱫ ᱨᱮ ᱱᱤᱭᱟᱹᱜᱤᱧ ᱢᱮᱱᱟ, ᱚᱱᱛᱤᱢ ᱞᱚᱜᱽᱱᱚ ᱨᱮᱦᱚᱸ ᱡᱚᱠᱷᱚᱱ ᱟᱵᱚᱨᱮᱱ ᱡᱤᱣᱤ ᱨᱮᱱᱟᱜ ᱵᱷᱤᱠᱠᱟ ᱦᱚᱸ ᱵᱟᱝ ᱠᱚ ᱦᱟᱛᱟᱣ ᱞᱮᱫᱟ, ᱡᱤᱣᱤ ᱠᱩᱨᱵᱟᱱ ᱠᱟᱛᱮ ᱡᱚᱠᱷᱚᱱ ᱢᱟᱱ ᱥᱚᱱᱢᱟᱱ ᱥᱟᱵᱷᱤᱢᱟᱱ ᱛᱮ ᱵᱟᱧᱪᱟᱣ ᱞᱟᱹᱜᱤᱫ, ᱦᱚᱠ ᱟᱹᱭᱫᱟᱹᱨ ᱥᱟᱞᱟᱜ ᱛᱮ ᱵᱟᱧᱪᱟᱣ ᱞᱟᱹᱜᱤᱫ ᱡᱤᱣᱤ ᱠᱚ ᱠᱩᱨᱵᱟᱱ ᱫᱟᱲᱮᱭᱟᱜ ᱛᱟᱦᱮᱱᱟ, ᱛᱟᱦᱞᱮ ᱱᱤᱛᱚᱜ ᱟᱵᱚ ᱫᱚ ᱪᱮᱫᱟᱜ ᱵᱟᱝ? ᱟᱵᱚ ᱫᱚ ᱪᱮᱫᱟᱜ ᱵᱟᱝ? ᱡᱩᱫᱤ ᱟᱵᱚᱨᱮᱱ ᱢᱚᱦᱟᱯᱩᱨᱩᱥ ᱠᱚᱣᱟᱜ ᱱᱚᱣᱟ ᱠᱚ ᱡᱤᱵᱚᱱ ᱥᱚᱝᱜᱨᱟᱢ ᱨᱮᱱᱟᱜ ᱥᱚᱱᱫᱮᱥ ᱠᱷᱚᱱ ᱪᱮᱫ ᱵᱟᱵᱚᱱ ᱦᱟᱛᱟᱣᱟ, ᱛᱟᱦᱞᱮ ᱱᱚᱣᱟ ᱡᱟᱱᱟᱢ ᱢᱟᱦᱟ, ᱜᱩᱨ ᱢᱟᱦᱟ ᱢᱟᱱᱟᱣ ᱵᱟᱛᱟᱣ ᱫᱚ ᱜᱤᱛᱤᱞ ᱨᱮ ᱨᱟᱪᱟ ᱛᱮ ᱥᱚᱢᱟᱱᱟ᱾ ᱛᱚ ᱡᱟᱱᱟᱢ ᱢᱟᱦᱟ, ᱜᱩᱨ ᱢᱟᱦᱟ ᱢᱟᱱᱟᱣ ᱵᱟᱛᱟᱣ ᱨᱮᱱᱟᱜ ᱩᱫᱽᱫᱮᱥᱥᱚ ᱡᱟᱛᱮ ᱱᱤᱭᱟᱹ ᱦᱩᱭᱩᱜ ᱢᱟ ᱵᱟᱲᱮ, ᱡᱮ ᱟᱵᱚᱨᱮᱱ ᱢᱚᱦᱟᱯᱩᱨᱩᱥ ᱠᱚ, ᱵᱤᱨ ᱵᱟᱭᱟᱨ ᱠᱚ ᱡᱟᱦᱟᱸ ᱰᱟᱦᱟᱨ ᱠᱚ, ᱡᱟᱦᱟᱸ ᱥᱚᱱᱫᱮᱥ ᱠᱚ ᱫᱚᱦᱚ ᱦᱚᱴᱚ ᱟᱠᱟᱫ ᱟᱠᱚᱣᱟᱜ ᱟᱢᱚᱨᱚᱱ ᱡᱤᱵᱚᱱ ᱥᱚᱝᱜᱨᱟᱢ ᱨᱮᱱᱟᱜ, ᱚᱱᱟ ᱵᱤᱪᱟᱹᱨ ᱚᱱᱩᱥᱟᱨᱮ ᱟᱵᱚ ᱪᱟᱞᱟᱜ ᱨᱮᱱᱟᱜ ᱞᱟᱹᱠᱛᱤ ᱢᱮᱱᱟᱜᱼᱟ᱾ ᱮᱵᱚᱝ ᱟᱜᱟᱢᱤ ᱫᱤᱱ ᱨᱮ ᱱᱚᱣᱟ ᱵᱤᱪᱟᱹᱨ ᱚᱱᱩᱥᱟᱨᱮ ᱟᱵᱚ ᱵᱚᱱ ᱪᱟᱞᱟᱜᱼᱟ ᱮᱵᱚᱝ ᱠᱟᱝᱠᱷᱤᱛᱚ ᱟᱡᱟᱫᱤ ᱟᱵᱚ ᱵᱚᱱ ᱦᱟᱹᱥᱤᱞ ᱫᱟ᱾ ᱮᱵᱚᱝ ᱱᱚᱣᱟ ᱠᱟᱹᱢᱤ ᱨᱮ ᱛᱟᱢᱟᱢ ᱢᱩᱞ ᱱᱤᱵᱟᱥᱤ ᱥᱟᱛᱷᱤ ᱥᱟᱛᱷ ᱟᱨ ᱥᱚᱦᱭᱳᱜᱽ ᱛᱟᱦᱮᱱᱟ᱾ ᱮᱵᱚᱝ ᱟᱜᱟᱢᱤ ᱫᱤᱱ ᱨᱮ ᱟᱵᱚᱣᱟᱜ ᱯᱷᱩᱨᱜᱟᱹᱞ ᱚᱵᱚᱥᱥᱳᱭ ᱜᱮ ᱦᱩᱭᱩᱜᱼᱟ, ᱠᱟᱨᱚᱱ ᱟᱵᱚ ᱠᱚᱣᱟᱜ ᱵᱟᱯ ᱫᱟᱫᱟ, ᱦᱟᱲᱟᱢ ᱠᱚ, ᱦᱟᱯᱲᱟᱢ ᱠᱚᱣᱟᱜ ᱫᱤᱥᱚᱢ ᱠᱟᱱᱟ᱾ ᱮᱵᱚᱝ ᱱᱚᱣᱟ ᱠᱚ ᱫᱤᱥᱚᱢ ᱨᱮᱫᱚ ᱚᱱᱟ ᱟᱭᱢᱟ ᱦᱚᱲ ᱠᱚ ᱢᱮᱱ ᱜᱮᱭᱟ, ᱦᱟᱲᱟᱢ ᱠᱚ ᱦᱟᱯᱲᱟᱢ ᱠᱚᱣᱟᱜ ᱤᱪᱪᱷᱟ ᱦᱚᱸ ᱢᱮᱱᱟᱜᱼᱟ, ᱩᱱᱠᱩᱣᱟᱜ ᱟᱛᱢᱟ ᱡᱩᱫᱤ ᱫᱷᱟᱹᱨᱛᱤ ᱨᱮ ᱟᱹᱪᱩᱨᱚᱜ ᱠᱟᱱ ᱠᱷᱟᱡ, ᱩᱱᱠᱩᱣᱟᱜ ᱟᱛᱢᱟ ᱦᱚᱸ ᱱᱤᱭᱟᱹ ᱜᱮᱭ ᱢᱮᱱ ᱮᱫᱟ ᱡᱮ ᱱᱟᱣᱟ ᱟᱡᱟᱫᱤ, ᱱᱟᱣᱟ ᱯᱷᱩᱨᱜᱟᱹᱞ ᱟᱯᱮ ᱯᱷᱩᱨᱜᱟᱹᱞ ᱥᱟᱠᱣᱟ ᱚᱨᱚᱝ ᱛᱟᱵᱚᱱ ᱯᱮ, ᱫᱮᱞᱟ ᱯᱷᱩᱨᱜᱟᱹᱞ ᱰᱟᱦᱟᱨ ᱨᱮ ᱟᱹᱭᱩᱨ ᱛᱟᱵᱚᱱ ᱯᱮ᱾ ᱢᱮᱱᱠᱷᱟᱱ ᱟᱹᱭᱩᱨᱤᱭᱟᱹ ᱟᱨ ᱚᱱᱟ ᱯᱷᱩᱨᱜᱟᱹᱞ ᱰᱟᱦᱟᱨ ᱛᱮ ᱛᱟᱲᱟᱢ ᱤᱭᱟᱹ ᱨᱮᱱᱟᱜ ᱚᱵᱷᱟᱵᱽ ᱦᱩᱭ ᱠᱟᱱᱟ᱾ ᱟᱜᱟᱢᱤ ᱫᱤᱱ ᱨᱮ ᱱᱚᱣᱟ ᱯᱩᱨᱱᱚ ᱠᱟᱛᱮ ᱟᱵᱚ ᱥᱚᱢᱯᱩᱨᱱᱚ ᱟᱡᱟᱫᱤ ᱵᱚᱱ ᱦᱟᱹᱥᱤᱞᱟ, ᱱᱚᱝᱠᱟᱱᱟᱜ ᱟᱥ ᱟᱨ ᱯᱟᱹᱛᱭᱟᱹᱣ ᱫᱚᱦᱚ ᱠᱟᱛᱮ ᱤᱧᱟᱹᱜ ᱜᱟᱞᱢᱟᱨᱟᱣ ᱱᱚᱰᱮ ᱜᱤᱧ ᱛᱷᱩᱠᱩᱢ ᱠᱟᱜ ᱠᱟᱱᱟ᱾ ᱥᱟᱱᱟᱢ ᱠᱚ ᱟᱭᱢᱟ ᱟᱭᱢᱟ ᱥᱟᱨᱦᱟᱣ᱾ ᱵᱟᱵᱟ ᱛᱤᱞᱠᱟᱹ ᱢᱟᱹᱡᱷᱤ ᱚᱢᱚᱨ ᱨᱟᱦᱮ᱾ ᱡᱚᱭ ᱟᱹᱫᱤᱵᱟᱹᱥᱤ᱾ ᱟᱭᱢᱟ ᱟᱭᱢᱟ ᱥᱟᱨᱦᱟᱣ᱾